ᱡᱚᱦᱟᱨ ᱜᱮ, ᱤᱧ ᱫᱮᱵᱫᱟᱥ ᱥᱚᱨᱮᱱ, ᱫᱟ ᱦᱩᱞ ᱱᱤᱭᱩᱡᱽ ᱠᱷᱚᱱᱟᱜ᱾ ᱤᱧ ᱢᱟᱱᱚᱛᱤᱭᱟᱹ ᱞᱚᱠᱠᱷᱤ ᱢᱟᱱᱰᱤ ᱥᱟᱝ ᱤᱧ ᱨᱚᱲ ᱮᱫᱟ ᱛᱚ? ᱦᱮᱸ, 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 ᱞᱚᱠᱠᱷᱤ ᱢᱟᱱᱰᱤ ᱜᱮ ᱠᱟᱹᱱᱟᱹᱧ᱾ ᱟᱪᱪᱷᱟ᱾ ᱫᱤᱫᱤ, ᱫᱟ ᱦᱩᱞ ᱱᱤᱭᱩᱡᱽ ᱨᱮ ᱥᱟᱹᱜᱩᱱ ᱫᱟᱨᱟᱢ᱾ ᱦᱮᱸ, ᱡᱚᱦᱟᱨ ᱜᱮ᱾ ᱛᱤᱦᱤᱧ ᱜᱟᱯᱟ ᱧᱮᱞᱚᱜ ᱠᱟᱱᱟ, ᱱᱚᱣᱟ ᱥᱚᱥᱱᱚᱜ ᱡᱩᱜᱽ ᱨᱮᱦᱚᱸ, ᱱᱚᱣᱟ ᱥᱟᱬᱮᱥ ᱡᱩᱜᱽ ᱨᱮᱦᱚᱸ, ᱡᱮ ᱜᱚᱜᱚ ᱦᱚᱲ ᱪᱮᱛᱟᱱ ᱨᱮ ᱟᱭᱢᱟ ᱨᱚᱠᱚᱢ ᱛᱮ ᱱᱟᱦᱟᱪᱟᱨ ᱦᱩᱭᱩᱜ ᱠᱟᱱᱟ᱾ ᱚᱱᱟ ᱫᱚ ᱰᱟᱹᱱ ᱰᱟᱹᱯᱟᱹᱱ ᱢᱮᱱ ᱢᱮ, ᱟᱨ ᱥᱟᱨᱤᱨᱤᱠ ᱵᱷᱟᱵᱽᱛᱮ, ᱢᱟᱱᱚᱥᱤᱠ ᱵᱷᱟᱵᱽᱛᱮ, ᱱᱚᱣᱟ ᱢᱟ ᱢᱮᱱᱟᱜ ᱜᱮ᱾ ᱵᱤᱥᱮᱥ ᱠᱚᱨᱮ ᱛᱤᱦᱤᱧ ᱫᱚᱞᱟᱝ ᱨᱚᱯᱚᱲᱟ ᱰᱟᱹᱱ ᱰᱟᱹᱯᱟᱹᱱ ᱤᱫᱤ ᱠᱟᱛᱮ᱾ ᱱᱚᱜᱼᱚᱭ ᱡᱮ ᱰᱟᱹᱱ ᱰᱟᱹᱯᱟᱹᱱ ᱪᱟᱹᱨᱤᱫᱤᱠᱮ ᱧᱮᱞᱚᱜ ᱠᱟᱱᱟ, ᱥᱟᱱᱟᱢ ᱴᱚᱴᱷᱟ ᱨᱮᱜᱮ ᱧᱮᱞᱚᱜ ᱠᱟᱱᱟ ᱡᱮ ᱜᱚᱜᱚ ᱦᱚᱲ ᱪᱮᱛᱟᱱ ᱨᱮ ᱱᱟᱦᱟᱪᱟᱨ᱾ ᱟᱨ ᱜᱚᱜᱚ ᱦᱚᱲ ᱠᱚᱜᱮ ᱰᱟᱹᱱ ᱠᱚ ᱵᱟᱪᱷᱟᱣ ᱩᱰᱩᱝᱮᱫ ᱠᱚᱣᱟ, ᱫᱟᱞᱮᱫ ᱠᱚᱣᱟ ᱠᱚ, ᱛᱚᱞᱮᱫ ᱠᱚᱣᱟ ᱠᱚ, ᱵᱤᱵᱷᱤᱱᱱᱚ ᱨᱚᱠᱚᱢ ᱱᱟᱦᱟᱪᱟᱨ ᱪᱟᱹᱞᱩᱜ ᱠᱟᱱᱟ ᱟᱨ ᱠᱩᱴᱟᱹᱢ ᱜᱚᱡ ᱦᱚᱸᱠᱚ ᱜᱚᱡᱮᱫ ᱠᱚᱣᱟ᱾ ᱪᱮᱫ ᱮᱢ ᱢᱮᱱᱟ ᱱᱚᱜᱼᱚ ᱱᱚᱣᱟ ᱠᱚ ᱤᱫᱤ ᱠᱟᱛᱮ? ᱱᱚᱣᱟ ᱠᱚᱫᱚ ᱦᱩᱭᱩᱜ ᱠᱟᱱᱟ, ᱱᱚᱣᱟ ᱫᱚ ᱢᱤᱫᱴᱟᱝ ᱥᱚᱢᱟᱡᱽ ᱨᱮᱱᱟᱜ ᱟᱡᱟᱨ ᱠᱟᱱᱟ ᱟᱨᱠᱤ, ᱢᱟᱨᱟᱝ ᱟᱡᱟᱨ ᱠᱟᱱᱟ᱾ ᱟᱨ ᱢᱤᱫᱴᱟᱝ ᱠᱟᱛᱷᱟ ᱛᱚ, ᱱᱚᱣᱟ ᱫᱚ ᱠᱚᱲᱟ ᱦᱚᱯᱚᱱ ᱯᱚᱨᱤᱪᱟᱞᱤᱛᱚ ᱟᱵᱚ, ᱢᱟᱱᱮ, ᱡᱟᱦᱟᱸᱭ ᱪᱟᱞᱟᱣ ᱫᱟᱠᱚ ᱛᱚ ᱱᱚᱣᱟ ᱥᱚᱢᱟᱡᱽ ᱫᱚ, ᱛᱚ ᱱᱩᱠᱩ ᱠᱩᱲᱤ ᱦᱚᱯᱚᱱ ᱪᱮᱛᱟᱱ ᱨᱮ ᱡᱟᱦᱟᱸᱭ ᱱᱟᱦᱟᱪᱟᱨ ᱦᱩᱭᱩᱜ ᱠᱟᱱᱟ, ᱛᱚ ᱠᱩᱲᱤ ᱦᱚᱯᱚᱱ ᱜᱮ ᱰᱟᱹᱱ ᱢᱮᱱᱛᱮ ᱠᱚ ᱥᱟᱵᱵᱚᱥᱛᱚᱭᱮᱫ ᱠᱚᱣᱟ, ᱠᱩᱲᱤ ᱦᱚᱯᱚᱱ ᱜᱮ ᱡᱷᱚᱛᱚ ᱱᱟᱦᱟᱪᱟᱨ ᱪᱟᱞᱟᱜ ᱠᱟᱱᱟ᱾ ᱱᱚᱣᱟ ᱫᱚᱵᱚᱱ ᱧᱮᱞᱮᱫ ᱜᱮᱭᱟ, ᱵᱤᱥᱮᱥ ᱠᱟᱭᱛᱮ ᱱᱮᱛᱟᱨ ᱜᱮ ᱟᱨᱦᱚᱸ ᱵᱤᱥᱮᱥ ᱠᱟᱭᱛᱮ, ᱞᱟᱦᱟ ᱠᱷᱚᱱ ᱢᱟ ᱩᱱᱟᱹᱜ ᱥᱤᱠᱷᱱᱟᱹᱛ ᱵᱟᱠᱚ ᱛᱟᱦᱮᱸ ᱠᱟᱱᱟ, ᱛᱚᱵᱮ ᱱᱩᱱᱟᱹᱜ ᱜᱟᱱ ᱫᱚ ᱡᱟᱹᱱᱤᱡ ᱵᱟᱝ ᱧᱮᱞ ᱠᱟᱱᱟ᱾ ᱡᱚᱛᱚ ᱫᱤᱱ ᱪᱟᱞᱟᱜ ᱠᱟᱱᱟ, ᱡᱚᱛᱚ ᱥᱤᱠᱷᱱᱟᱹᱛ ᱦᱩᱭᱩᱜ ᱠᱟᱱᱟ, ᱩᱱᱟᱹᱜ ᱡᱟᱹᱥᱛᱤ ᱜᱮ ᱪᱟᱞᱟᱣ ᱤᱫᱤᱜ ᱠᱟᱱᱟ ᱠᱩᱲᱤ ᱦᱚᱯᱚᱱ ᱪᱮᱛᱟᱱ ᱨᱮ ᱱᱟᱦᱟᱪᱟᱨ᱾ ᱱᱚᱣᱟ ᱫᱚ ᱦᱩᱭᱩᱜ ᱠᱟᱱᱟ ᱟᱵᱚᱣᱟᱜ, ᱢᱟᱱᱮ, ᱢᱚᱱᱮ ᱥᱮ ᱟᱵᱚᱣᱟᱜ ᱥᱟᱶᱛᱟ, ᱵᱤᱥᱮᱥ ᱠᱟᱭᱛᱮ ᱩᱱᱠᱩ ᱰᱟᱹᱱ ᱰᱟᱹᱯᱟᱹᱱ ᱫᱚ ᱠᱤᱱᱛᱩ ᱚᱱᱟ ᱥᱟᱱᱛᱟᱲ ᱥᱚᱢᱟᱡᱽ ᱵᱷᱤᱛᱤᱨ ᱨᱮᱜᱮ ᱢᱮᱱᱟᱜᱼᱟ᱾ ᱰᱟᱹᱱ ᱫᱚ ᱠᱤᱱᱛᱩ, ᱰᱟᱹᱱ ᱫᱚ ᱮᱠᱷᱚᱱᱳ ᱫᱤᱠᱩ ᱫᱚ ᱮᱴᱟᱜ ᱠᱟᱥᱴ, ᱠᱤᱱᱛᱩ ᱥᱟᱱᱛᱟᱲ ᱥᱮ ᱟᱨᱦᱚᱸ ᱟᱹᱫᱤᱵᱟᱹᱥᱤ ᱠᱚ ᱵᱟᱫ ᱠᱟᱛᱮ ᱮᱴᱟᱜ ᱵᱟᱢᱲᱮ ᱴᱟᱢᱲᱮ ᱦᱟᱹᱱᱠᱩ ᱱᱟᱹᱱᱠᱩ ᱫᱚ ᱠᱤᱱᱛᱩ ᱱᱚᱣᱟ ᱰᱟᱹᱱ ᱰᱟᱹᱯᱟᱹᱱ ᱟᱛᱮᱫ ᱫᱚ ᱠᱤᱱᱛᱩ ᱵᱟᱠᱚ ᱜᱚᱡ ᱟᱠᱟᱫ ᱠᱚᱣᱟ᱾ ᱯᱨᱚᱛᱷᱚᱢ ᱠᱟᱛᱷᱟ ᱱᱚᱣᱟᱧ ᱢᱮᱱᱟ᱾ ᱫᱤᱛᱤᱭᱚ ᱠᱟᱛᱷᱟ ᱫᱚ ᱱᱚᱣᱟ ᱠᱟᱱᱟ, ᱱᱚᱜᱼᱚᱭ ᱡᱮ ᱠᱩᱲᱤ ᱦᱚᱯᱚᱱ ᱪᱮᱛᱟᱱ ᱨᱮ ᱰᱟᱹᱱ ᱰᱟᱹᱯᱟᱹᱱ ᱢᱮᱱᱛᱮ ᱫᱤᱱ ᱜᱮ ᱱᱟᱦᱟᱪᱟᱨ ᱪᱟᱞᱟᱜ ᱠᱟᱱᱟ, ᱟᱵᱚ ᱡᱟᱦᱟᱸᱭ ᱥᱤᱠᱷᱱᱟᱹᱛ ᱥᱚᱢᱟᱡᱽ, ᱡᱟᱦᱟᱸᱭ ᱟᱨᱚ ᱵᱤᱵᱷᱤᱱᱱᱚ ᱥᱚᱝᱜᱚᱴᱷᱚᱱ ᱠᱚ ᱡᱟᱦᱟᱸ ᱢᱮᱱᱟᱜ ᱠᱚᱣᱟ, ᱠᱤᱱᱛᱩ ᱱᱤᱛᱚᱜ ᱫᱷᱟᱹᱵᱤᱡ ᱠᱤᱱᱛᱩ ᱤᱧ ᱫᱚ ᱚᱠᱚᱭ ᱦᱚᱸ ᱞᱟᱹᱭ ᱵᱟᱹᱧ ᱟᱸᱡᱚᱢ ᱟᱠᱟᱫ ᱠᱚᱣᱟ ᱡᱮ ᱱᱚᱣᱟ ᱡᱮ ᱦᱩᱭᱩᱜ ᱠᱟᱱᱟ, ᱱᱚᱜᱼᱚᱭ ᱡᱮ ᱢᱤᱫᱴᱟᱝ ᱟᱵᱚᱣᱟᱜ ᱥᱟᱶᱛᱟ ᱨᱮᱱᱟᱜ ᱢᱤᱫᱴᱟᱝ ᱟᱡᱟᱨ ᱠᱟᱱᱟ, ᱢᱤᱫᱴᱟᱝ ᱢᱟᱨᱟᱝ ᱟᱡᱟᱨ᱾ ᱡᱟᱦᱟᱸᱭ ᱠᱩᱲᱤ ᱦᱚᱯᱚᱱ, ᱩᱱᱤ ᱠᱩᱲᱤ ᱦᱚᱯᱚᱱ ᱫᱚ ᱟᱵᱚ ᱠᱩᱲᱤ ᱦᱚᱯᱚᱱ ᱫᱚ ᱜᱷᱟᱨᱚᱸᱡᱽ ᱨᱮᱱ ᱦᱚᱲ ᱠᱟᱱᱟ ᱠᱚ, ᱱᱩᱠᱩ ᱫᱚ ᱟᱵᱚᱨᱮᱱ ᱢᱤᱥᱨᱟ ᱠᱟᱱᱟ ᱠᱚ, ᱱᱩᱠᱩ ᱫᱚ ᱟᱵᱚᱨᱮᱱ ᱟᱭᱳ ᱦᱚᱲ ᱠᱟᱱᱟ ᱠᱚ, ᱱᱩᱠᱩ ᱪᱮᱛᱟᱱ ᱨᱮ ᱱᱟᱦᱟᱪᱟᱨ ᱦᱩᱭᱩᱜ ᱠᱟᱱᱟ, ᱱᱚᱝᱠᱟᱱ ᱠᱟᱛᱷᱟ ᱫᱚ ᱠᱤᱱᱛᱩ ᱯᱨᱚᱛᱛᱮᱠᱴᱟ ᱜᱷᱟᱨᱚᱸᱡᱽ ᱨᱮᱜᱮ ᱛᱚ ᱟᱵᱚ ᱫᱚ ᱢᱟᱱᱮ ᱠᱩᱲᱤ ᱦᱚᱯᱚᱱ ᱟᱛᱮ ᱥᱮ ᱟᱛᱮᱫ ᱜᱮ ᱪᱟᱞᱟᱜ ᱠᱟᱱᱟ ᱵᱚᱱ᱾ ᱡᱟᱦᱟᱸᱭ ᱜᱮᱠᱚ ᱦᱟᱨᱟᱜ ᱠᱟᱱ ᱛᱟᱵᱚᱱᱟ ᱵᱤᱴᱤ ᱛᱟᱠᱚ, ᱩᱱᱠᱩ ᱦᱚᱸ ᱦᱟᱯᱮᱱ ᱫᱤᱱ ᱨᱮᱱ ᱠᱩᱲᱤ ᱦᱚᱯᱚᱱ ᱠᱟᱱᱟ ᱠᱚ, ᱟᱭᱳ ᱦᱚᱲ ᱛᱟᱠᱚ ᱠᱟᱱᱟ ᱠᱚ, ᱡᱷᱚᱛᱚ ᱜᱮ ᱠᱩᱲᱤ ᱦᱚᱯᱚᱱ ᱟᱛᱮ ᱜᱮ ᱥᱚᱝᱥᱟᱨ᱾ ᱠᱤᱱᱛᱩ ᱠᱩᱲᱤ ᱦᱚᱯᱚᱱ ᱜᱮ ᱪᱮᱫᱟᱜ ᱠᱚ ᱤᱭᱟᱹᱭᱮᱫ ᱠᱚ ᱛᱟᱵᱚᱱᱟ? ᱟᱨ ᱚᱱᱟ ᱪᱮᱛᱟᱱ ᱨᱮ ᱟᱹᱰᱤ ᱵᱮᱥᱤ ᱥᱤᱠᱷᱱᱟᱹᱛ ᱞᱟᱹᱠᱛᱤᱭᱟᱵᱚᱱᱟ, ᱟᱵᱚ ᱠᱩᱲᱤ ᱦᱚᱯᱚᱱ ᱥᱤᱠᱷᱱᱟᱹᱛ ᱠᱚ ᱦᱩᱭᱩᱜᱼᱟ᱾ ᱵᱟᱥᱛᱚᱵ ᱡᱟᱦᱟᱸ ᱧᱮᱞᱚᱜ ᱠᱟᱱᱟ, ᱥᱤᱠᱷᱱᱟᱹᱛ ᱠᱚ ᱦᱩᱭᱩᱜᱼᱟ᱾ ᱟᱨ ᱩᱱᱠᱩ ᱠᱩᱲᱤ ᱦᱚᱯᱚᱱ ᱫᱚ ᱱᱤᱡᱮᱛᱮ ᱜᱮ ᱟᱹᱰᱤᱴᱟᱜ ᱜᱮ, ᱢᱟᱱᱮ ᱦᱚᱯᱚᱱ ᱠᱷᱚᱱᱟᱜ ᱜᱮ ᱡᱟᱦᱟᱸᱭ ᱠᱩᱲᱤ ᱦᱚᱯᱚᱱ ᱜᱮᱛᱚ ᱜᱷᱟᱨᱚᱸᱡᱽ ᱨᱮ ᱢᱮᱱᱟᱜ ᱠᱚᱣᱟ, ᱡᱟᱦᱟᱸᱭ ᱜᱤᱫᱽᱨᱟᱹ ᱠᱚ ᱥᱤᱠᱷᱱᱟᱹᱛ ᱠᱚᱣᱟ, ᱩᱱᱠᱩ ᱦᱚᱸ ᱚᱱᱟ ᱟᱹᱰᱤ ᱥᱤᱠᱷᱱᱟᱹᱛ ᱜᱮ ᱟᱹᱰᱤ ᱞᱟᱹᱠᱛᱤ ᱠᱟᱱ ᱛᱟᱠᱚᱣᱟ᱾ ᱟᱨ ᱡᱟᱦᱟᱸᱭ ᱠᱚ ᱰᱟᱹᱱ ᱢᱮᱱᱛᱮ ᱠᱚ ᱥᱟᱵᱵᱚᱥᱛᱚᱭᱮᱫ ᱠᱚᱣᱟ, ᱡᱟᱦᱟᱸ ᱟᱛᱳ ᱠᱚᱨᱮ ᱠᱩᱲᱤ ᱦᱚᱯᱚᱱ ᱱᱤᱛᱚᱜ ᱫᱷᱟᱹᱵᱤᱡ ᱦᱚᱸ ᱱᱚᱜᱼᱚᱭ ᱯᱮᱯᱟᱨ ᱠᱚᱨᱮ ᱜᱮ ᱧᱮᱞᱚᱜ ᱠᱟᱱᱟ, ᱠᱤᱝᱵᱟ ᱦᱩᱭ ᱟᱠᱟᱱᱟ, ᱧᱮᱞ ᱟᱠᱟᱱᱟ᱾ ᱤᱧ ᱦᱚᱸ ᱚᱱᱠᱟᱱ ᱦᱚᱲ ᱦᱚᱧ, ᱮᱢᱚᱱᱠᱤ ᱤᱧᱟᱹᱜ ᱡᱤᱵᱚᱱ ᱨᱮᱧ ᱜᱷᱚᱴᱚᱱᱟ ᱜᱷᱚᱴᱟᱣ ᱟᱠᱟᱱᱟ, ᱱᱚᱝᱠᱟ ᱜᱷᱚᱴᱚᱱᱟ ᱜᱷᱚᱴᱟᱣ ᱟᱠᱟᱱᱟ, ᱰᱟᱹᱱ ᱰᱟᱹᱯᱟᱹᱱ ᱠᱟᱛᱮ ᱠᱚ ᱞᱟᱜᱟ ᱟᱠᱟᱫ ᱠᱚᱣᱟ ᱯᱩᱞᱤᱥ ᱯᱨᱚᱥᱟᱥᱚᱱ ᱛᱟᱞᱟᱛᱮ᱾ ᱯᱮ ᱪᱟᱸᱫᱚ ᱫᱤᱱ ᱩᱱᱠᱩ ᱦᱚᱛᱮᱡ ᱛᱤᱧ ᱦᱟᱭᱨᱟᱱ ᱟᱠᱟᱱᱟ᱾ ᱤᱧᱟᱹᱜ ᱱᱚᱣᱟ ᱡᱟᱦᱟᱸ ᱵᱞᱚᱠ ᱨᱮ ᱤᱧᱟᱹᱜ ᱛᱤᱧ ᱚᱲᱟᱜ, ᱡᱟᱦᱟᱸ ᱞᱮᱠᱟᱛᱮ ᱩᱱᱠᱩ ᱦᱟᱸᱰᱮ ᱤᱫᱤ ᱦᱚᱴᱚ ᱦᱩᱭ ᱟᱠᱟᱱᱟ, ᱚᱲᱟᱜ ᱥᱮᱴᱮᱨ ᱦᱚᱴᱚ ᱦᱩᱭ ᱟᱠᱟᱱᱟ᱾ ᱱᱚᱜᱼᱚᱭ ᱡᱮ ᱱᱤᱛᱚᱜ ᱫᱚ ᱴᱷᱤᱠ ᱴᱷᱟᱠ ᱜᱮ ᱢᱮᱱᱟᱜ ᱠᱚᱣᱟ, ᱟᱵᱚᱣᱟᱜ ᱡᱟᱦᱟᱸ ᱟᱭᱤᱱ, ᱯᱨᱚᱥᱟᱥᱚᱱᱟᱜ ᱥᱚᱦᱚᱡᱳᱜᱤᱛᱟ ᱞᱮᱠᱟᱛᱮ ᱩᱱᱠᱩᱣᱟᱜ ᱯᱟᱥᱮ ᱨᱮ ᱛᱤᱸᱜᱩ ᱫᱚᱨᱠᱟᱨ ᱢᱮᱱᱟᱜᱼᱟ᱾ ᱟᱵᱚ ᱵᱤᱵᱷᱤᱱᱱᱚ ᱥᱚᱝᱜᱚᱴᱷᱚᱱ ᱡᱟᱦᱟᱸ ᱢᱮᱱᱟᱜ ᱠᱚᱣᱟ, ᱱᱚᱣᱟ ᱵᱤᱨᱩᱫᱽ ᱨᱮᱫᱚ ᱠᱤᱱᱛᱩ ᱟᱸᱫᱳᱲ ᱞᱟᱹᱠᱛᱤ ᱠᱟᱱᱟ᱾ ᱟᱨ ᱱᱚᱣᱟ ᱨᱮᱫᱚ ᱡᱷᱚᱛᱚᱢ ᱠᱷᱚᱱᱟᱜ ᱞᱟᱦᱟᱛᱮ ᱞᱟᱦᱟ ᱦᱤᱡᱩᱜ ᱦᱩᱭᱩᱜ ᱛᱟᱠᱚᱣᱟ ᱠᱩᱲᱤ ᱦᱚᱯᱚᱱ ᱜᱮ᱾ ᱤᱧᱟᱹᱜ ᱢᱮᱱ ᱫᱚ ᱱᱚᱣᱟ ᱟᱨᱠᱤ᱾ ᱦᱮᱸ, ᱠᱩᱲᱤ ᱦᱚᱯᱚᱱ ᱞᱟᱦᱟ ᱦᱤᱡᱩᱜ ᱟᱹᱰᱤ ᱜᱮ ᱞᱟᱹᱠᱛᱤ ᱠᱟᱱᱟ᱾ ᱱᱚᱣᱟ ᱨᱮᱫᱚ ᱠᱳᱱᱳ ᱫᱤᱢᱚᱛ ᱵᱟᱹᱱᱩᱜᱼᱟ, ᱱᱚᱣᱟ ᱨᱮᱫᱚ ᱮᱴᱟᱜ ᱠᱟᱛᱷᱟ ᱨᱚᱲ ᱵᱟᱝ ᱜᱟᱱᱚᱜᱼᱟ᱾ ᱢᱮᱱᱠᱷᱟᱱ ᱧᱮᱞᱚᱜ ᱠᱟᱱᱟ, ᱱᱚᱜᱼᱚ ᱱᱟ ᱱᱤᱛ ᱥᱤᱠᱷᱱᱟᱹᱛ ᱡᱩᱜᱽ ᱨᱮ ᱥᱤᱠᱠᱷᱤᱛ ᱯᱨᱚᱛᱛᱮᱠᱴᱤ ᱟᱛᱳ ᱨᱮᱜᱮ, ᱚᱠᱟ ᱟᱛᱳ ᱨᱮᱦᱚᱸ ᱡᱮ ᱥᱤᱠᱷᱱᱟᱹᱛ ᱛᱮ ᱟᱵᱚ ᱵᱚᱱ ᱫᱚᱢᱮ ᱵᱚᱱ ᱞᱤᱪᱟᱹᱲ ᱜᱮᱭᱟ, ᱱᱚᱝᱠᱟ ᱢᱟ ᱦᱟᱸᱜ ᱵᱟᱝ ᱠᱟᱱᱟ᱾ ᱥᱠᱩᱞ ᱠᱚᱞᱮᱡᱽ ᱢᱟᱠᱚ ᱪᱟᱞᱟᱜ ᱠᱟᱱᱟ, ᱮᱱᱛᱮ ᱨᱮᱦᱚᱸ ᱜᱚᱜᱚ ᱦᱚᱲ ᱠᱚ ᱪᱮᱛᱟᱱ ᱨᱮᱜᱮ ᱱᱚᱝᱠᱟᱱᱟᱜ ᱜᱷᱚᱴᱚᱱᱟ ᱜᱷᱚᱴᱟᱜ ᱠᱟᱱᱟ᱾ ᱟᱢ ᱪᱮᱫ ᱠᱚ ᱠᱟᱨᱚᱱᱮᱢ ᱧᱮᱞ ᱧᱟᱢᱮᱫᱼᱟ ᱱᱚᱣᱟ ᱨᱮ? ᱤᱧᱟᱹᱜ ᱫᱚ ᱠᱟᱨᱚᱱ ᱫᱚ ᱟᱹᱰᱤ, ᱠᱟᱨᱚᱱ ᱫᱚ ᱦᱩᱭᱩᱜ ᱠᱟᱱᱟ, ᱢᱤᱫᱴᱟᱝ ᱠᱩᱲᱤ ᱦᱚᱯᱚᱱ ᱡᱚᱠᱷᱚᱱ ᱜᱮ ᱩᱱᱤ ᱰᱮᱵᱷᱮᱞᱚᱯ, ᱢᱟᱱᱮ ᱢᱤᱫᱴᱟᱝ ᱦᱤᱝᱥᱟᱹ ᱡᱟᱦᱟᱸ ᱠᱚ ᱢᱮᱛᱟᱜ ᱠᱟᱱ, ᱦᱮᱸ, ᱤᱧ ᱫᱚ ᱟᱹᱰᱤ ᱡᱟᱭᱜᱟᱧ ᱧᱮᱞ ᱠᱟᱫᱟ, ᱱᱚᱣᱟ ᱫᱚ ᱦᱤᱝᱥᱟᱹ᱾ ᱡᱩᱫᱤ ᱢᱤᱫᱴᱟᱝ ᱚᱲᱟᱜ, ᱢᱤᱫᱴᱟᱝ ᱟᱛᱳ ᱨᱮ ᱡᱟᱦᱟᱸᱭ ᱠᱟᱹᱴᱤᱡ ᱮ ᱠᱤᱥᱟᱹᱬ ᱧᱚᱜ ᱠᱟᱱᱟ, ᱠᱤᱥᱟᱹᱬ ᱠᱤᱝᱵᱟ ᱩᱱᱤ ᱥᱚᱝᱥᱟᱨ ᱠᱟᱹᱴᱤᱡ ᱰᱮᱵᱷᱞᱚᱯᱚᱜ ᱠᱟᱱᱟ, ᱠᱟᱹᱴᱤᱡ ᱞᱟᱛᱟᱨ ᱜᱟᱛᱟᱠ ᱨᱮᱜᱮ, ᱞᱟᱛᱟᱨ ᱜᱮ ᱛᱟᱦᱮᱸ ᱠᱟᱱᱟ, ᱦᱚᱭᱛᱳ ᱡᱟᱦᱟᱸ ᱞᱮᱠᱟᱛᱮ ᱠᱟᱹᱢᱤ ᱠᱟᱡᱽ ᱠᱟᱛᱮ ᱜᱤᱫᱽᱨᱟᱹ ᱯᱤᱫᱽᱨᱟᱹ ᱦᱟᱨᱟ ᱟᱠᱟᱫ ᱠᱚᱣᱟ, ᱠᱤᱱᱛᱩ ᱩᱱᱤᱭᱟᱜ ᱜᱷᱟᱨᱚᱸᱡᱽ ᱠᱟᱹᱴᱤᱡ ᱡᱚᱢᱟᱜ ᱧᱩᱣᱟᱜ ᱛᱮ ᱵᱟᱝ ᱠᱚ ᱚᱵᱷᱟᱵᱚᱜ ᱠᱟᱱᱟ ᱱᱚᱝᱠᱟ, ᱩᱱᱠᱩ ᱫᱚ ᱢᱤᱫᱴᱟᱝ, ᱢᱟᱱᱮ ᱠᱟᱛᱷᱟ ᱨᱮ ᱢᱤᱫᱴᱟᱝ ᱠᱚ ᱞᱟᱹᱭᱟ, "ᱟᱛᱳ ᱵᱩᱱᱩᱢ ᱫᱚ ᱟᱞᱚ ᱨᱟᱠᱟᱵ ᱢᱟ, ᱵᱤᱨ ᱵᱩᱱᱩᱢ ᱫᱚ ᱨᱟᱠᱟᱵ ᱦᱚᱪᱚᱭ᱾" ᱦᱚᱸᱜᱼᱚᱭ ᱡᱮ ᱢᱤᱫᱴᱟᱝ ᱟᱫᱚ ᱦᱚᱸᱜᱼᱚ ᱱᱚᱝᱠᱟ ᱰᱟᱹᱱ ᱰᱟᱹᱯᱟᱹᱱ ᱞᱮᱠᱟᱛᱮ ᱦᱚᱸᱜᱼᱚ ᱱᱚᱝᱠᱟᱱ, ᱱᱚᱝᱠᱟ ᱢᱟᱱᱮ ᱟᱹᱪᱩᱨᱮ ᱵᱤᱦᱩᱨᱮ ᱠᱟᱛᱮ ᱦᱮᱡ ᱠᱟᱛᱮ ᱱᱚᱣᱟ ᱰᱟᱹᱱ ᱡᱟᱭᱜᱟ ᱨᱮ ᱛᱟᱦᱚᱞᱮ ᱱᱩᱭ ᱫᱚᱵᱚᱱ ᱞᱟᱜᱟᱭᱮᱭᱟ, ᱱᱩᱭ ᱫᱚᱵᱚᱱ ᱜᱚᱡᱮᱭᱟ, ᱱᱚᱝᱠᱟᱱ ᱢᱤᱫᱴᱟᱝ ᱵᱮᱯᱟᱨ᱾ ᱡᱩᱫᱤ ᱛᱟᱭ ᱦᱚᱸ ᱦᱩᱭᱩᱜᱼᱟ, ᱡᱩᱫᱤ ᱰᱟᱹᱱ ᱠᱟᱴᱟ ᱟᱠᱚ ᱡᱟᱦᱟᱸ ᱠᱚ ᱞᱟᱹᱞᱟᱹᱭ ᱠᱟᱱ, ᱛᱚ ᱚᱱᱟ ᱢᱟ ᱛᱚ ᱡᱮᱢᱚᱱ ᱨᱳᱜᱽ ᱢᱮᱱᱟᱜᱼᱟ, ᱛᱮᱢᱚᱱ ᱜᱮ ᱰᱟᱠᱛᱟᱨ ᱢᱮᱱᱟᱜ ᱠᱚᱣᱟ᱾ ᱡᱩᱫᱤ ᱠᱚ ᱟᱠᱚᱣᱟᱜ ᱠᱟᱛᱷᱟ ᱞᱮᱠᱟᱛᱮ ᱡᱩᱫᱤ, ᱛᱟᱦᱚᱞᱮ ᱛᱚ ᱚᱱᱟ ᱦᱚᱛᱮᱡ ᱛᱮ ᱛᱚ ᱚᱡᱷᱟ ᱦᱚᱸ ᱢᱮᱱᱟᱜ ᱠᱚᱣᱟ᱾ ᱛᱟᱦᱚᱞᱮ ᱩᱱᱠᱩ ᱫᱚ ᱠᱩᱴᱟᱹᱢ ᱜᱚᱡ ᱥᱮ ᱱᱚᱜᱼᱚᱭ ᱡᱮ ᱵᱮᱵᱟᱹᱲᱤᱡ ᱠᱟᱹᱢᱤ ᱦᱚᱨᱟ, ᱦᱮᱸ, ᱚᱱᱟ ᱫᱚ ᱴᱷᱤᱠ ᱫᱚ ᱵᱟᱝ ᱠᱟᱱᱟ᱾ ᱟᱨ ᱢᱮᱱ ᱠᱟᱛᱷᱟ ᱫᱚ ᱦᱩᱭᱩᱜ ᱠᱟᱱᱟ ᱚᱱᱟ ᱦᱤᱝᱥᱟᱹ ᱦᱩᱞᱩᱝ᱾ ᱤᱧᱟᱹᱜ ᱡᱟᱦᱟᱸ ᱴᱩᱠᱩᱧ ᱧᱮᱞ ᱮᱫᱟ, ᱱᱚᱣᱟ ᱫᱚ ᱦᱤᱝᱥᱟᱹ ᱦᱩᱞᱩᱝ ᱜᱮ᱾ ᱢᱚᱴᱟᱢᱩᱴᱤ ᱮᱠᱷᱚᱱᱳ ᱯᱚᱨᱡᱚᱱᱛᱚ ᱟᱵᱚᱣᱟᱜ ᱥᱚᱢᱟᱡᱽ ᱨᱮ ᱦᱚᱸᱜᱼᱚᱭ ᱡᱮ ᱢᱤᱫᱴᱟᱝ, ᱞᱟᱹᱭ ᱯᱟᱨᱜᱟᱱᱟ ᱠᱚᱜᱮᱧ ᱞᱟᱹᱭᱮᱫ ᱠᱚᱣᱟ, ᱵᱟᱝ ᱛᱚᱠᱚ ᱞᱟᱹᱭᱮᱫ ᱜᱮᱭᱟ, ᱩᱯᱚᱨᱚᱱᱛᱚ ᱦᱚᱸᱜᱼᱚᱭ ᱡᱮ ᱯᱟᱨᱜᱟᱱᱟ ᱥᱚᱝᱜᱚᱴᱷᱚᱱ ᱡᱟᱦᱟᱸ ᱢᱮᱱᱟᱜᱼᱟ, ᱚᱸᱰᱮ ᱫᱚ ᱠᱳᱱᱳ ᱠᱩᱲᱤ ᱦᱚᱯᱚᱱ, ᱱᱩᱱ ᱜᱚᱴᱟᱝ ᱥᱚᱝᱜᱚᱴᱷᱚᱱ ᱠᱚ ᱠᱚᱨᱟᱣ ᱟᱹᱜᱩᱭᱮᱫᱟ, ᱠᱳᱱᱳ ᱠᱩᱲᱤ ᱦᱚᱯᱚᱱ ᱠᱤᱱᱛᱩ ᱯᱚᱫᱽ ᱨᱮ ᱵᱟᱠᱚ ᱫᱚᱦᱚ ᱟᱠᱟᱫ ᱠᱚᱣᱟ᱾ ᱠᱤᱱᱛᱩ ᱱᱚᱣᱟ ᱥᱚᱨᱠᱟᱨᱮ ᱞᱟᱹᱭᱫᱟ, ᱠᱤᱱᱛᱩ ᱡᱷᱚᱛᱚ ᱜᱮ ᱠᱤᱱᱛᱩ ᱵᱷᱳᱴ ᱨᱮᱱᱟᱜ ᱚᱫᱷᱤᱠᱟᱨ ᱦᱚᱸ ᱠᱤᱱᱛᱩ ᱠᱩᱲᱤ ᱦᱚᱯᱚᱱᱟᱜ ᱢᱮᱱᱟᱜ ᱛᱟᱠᱚᱣᱟ, ᱵᱤᱵᱷᱤᱱᱱᱚ ᱥᱚᱝᱨᱚᱠᱷᱚᱱ ᱢᱮᱱᱟᱜᱼᱟ, ᱠᱤᱱᱛᱩ ᱮᱠ ᱯᱟᱨᱜᱟᱱᱟ ᱢᱮᱱᱟᱜ ᱠᱚᱣᱟ, ᱠᱤᱱᱛᱩ ᱠᱳᱱᱳ ᱫᱤᱱ ᱢᱤᱫᱴᱟᱝ ᱟᱛᱳ ᱨᱮᱱ ᱢᱟᱹᱡᱷᱤ ᱟᱭᱳ ᱫᱚ ᱢᱮᱱᱟᱭᱟ, ᱵᱟᱝ ᱫᱚ ᱵᱟᱝ ᱠᱟᱱᱟ, ᱠᱤᱱᱛᱩ ᱢᱟᱹᱡᱷᱤ ᱵᱟᱵᱟ ᱦᱚᱸ ᱢᱮᱱᱟᱭᱟ, ᱴᱷᱤᱠ ᱠᱟᱛᱷᱟ ᱜᱮ ᱠᱟᱱᱟ, ᱠᱤᱱᱛᱩ ᱢᱩᱠᱠᱷᱚ ᱵᱷᱩᱢᱤᱠᱟ ᱨᱮᱫᱚ ᱠᱚᱠᱷᱚᱱᱳ ᱠᱳᱱᱳ ᱠᱩᱲᱤ ᱦᱚᱯᱚᱱ ᱵᱟᱠᱚ ᱛᱟᱦᱮᱱᱟ᱾ ᱢᱤᱫᱴᱟᱝ ᱠᱩᱲᱤ ᱦᱚᱯᱚᱱ ᱡᱩᱫᱤ ᱮᱰᱩᱠᱮᱴᱮᱰ ᱢᱤᱫᱴᱟᱝ ᱟᱛᱳ ᱨᱤᱱᱤᱡ ᱮ ᱦᱩᱭᱩᱜᱼᱟ, ᱢᱤᱫᱴᱟᱝ ᱡᱮ ᱟᱹᱰᱤ ᱠᱤᱪᱷᱩ ᱜᱮ ᱵᱟᱲᱟᱭᱟ, ᱩᱱᱤ ᱠᱩᱲᱤ ᱦᱚᱯᱚᱱ ᱠᱚᱠᱷᱚᱱᱳ ᱚᱱᱟ ᱵᱤᱪᱟᱹᱨ ᱫᱚ ᱵᱟᱭ ᱯᱷᱟᱭᱥᱟᱞᱟᱭᱟ᱾ ᱩᱱᱤ ᱵᱤᱪᱟᱹᱨ ᱠᱤᱱᱛᱩ ᱚᱸᱰᱮ ᱢᱩᱠᱠᱷᱚ ᱵᱷᱩᱢᱤᱠᱟ ᱨᱮ ᱠᱤᱱᱛᱩ ᱵᱟᱠᱚ ᱫᱚᱦᱚᱭᱟ᱾ ᱱᱚᱜᱼᱚᱭ ᱡᱮ ᱢᱤᱫᱴᱟᱝ ᱯᱩᱨᱩᱥ ᱥᱟᱥᱤᱛᱚ ᱥᱚᱢᱟᱡᱽ, ᱠᱩᱲᱤ ᱦᱚᱯᱚᱱ ᱫᱚ ᱵᱟᱵᱚᱱ ᱞᱟᱦᱟ ᱦᱚᱪᱚ ᱠᱟᱱᱟ, ᱱᱚᱜᱼᱚᱭ ᱡᱮ ᱢᱤᱫᱴᱟᱝ ᱢᱮᱱᱴᱟᱞᱤᱴᱤ ᱢᱮᱱᱟᱜᱼᱟ, ᱱᱚᱣᱟ ᱫᱚ, ᱱᱚᱣᱟ ᱵᱟᱝ ᱪᱟᱵᱟ ᱞᱮᱱᱠᱷᱟᱱ ᱠᱩᱲᱤ ᱦᱚᱯᱚᱱ ᱪᱮᱛᱟᱱ ᱨᱮ ᱱᱟᱦᱟᱪᱟᱨ ᱜᱮ ᱠᱳᱱᱳ ᱫᱤᱱ ᱵᱟᱭ ᱛᱟᱭᱚᱢᱚᱜᱼᱟ, ᱵᱟᱝ ᱪᱟᱵᱟᱜᱼᱟ᱾ ᱟᱨ ᱥᱟᱶ ᱥᱟᱶᱛᱮ ᱠᱩᱲᱤ ᱦᱚᱯᱚᱱ ᱜᱮ ᱠᱤᱱᱛᱩ ᱥᱤᱠᱷᱱᱟᱹᱛ ᱠᱟᱛᱮ ᱠᱩᱲᱤ ᱦᱚᱯᱚᱱ ᱜᱮ ᱞᱟᱦᱟ ᱦᱤᱡᱩᱜ ᱦᱩᱭᱩᱜ ᱛᱟᱠᱚᱣᱟ ᱱᱚᱣᱟ ᱴᱮᱠᱟᱣ ᱫᱟᱨᱟᱢ ᱦᱚᱛᱮᱡ ᱛᱮᱫᱚ᱾ ᱮᱠᱟᱞ, ᱟᱨ ᱮᱠᱟᱞ᱾ ᱟᱨ ᱡᱟᱦᱟᱸ ᱠᱚᱨᱮ ᱱᱚᱣᱟ ᱵᱟᱹᱲᱤᱡ ᱠᱟᱹᱢᱤ ᱠᱚ ᱦᱩᱭᱩᱜ ᱠᱟᱱᱟ, ᱚᱱᱟ ᱠᱚᱫᱚ ᱠᱤᱱᱛᱩ ᱠᱩᱲᱤ ᱦᱚᱯᱚᱱ ᱜᱮ ᱴᱮᱠᱟᱣ ᱫᱟᱨᱟᱢ ᱦᱩᱭᱩᱜ ᱛᱟᱠᱚᱣᱟ᱾ ᱛᱚᱵᱮ ᱠᱤᱱᱛᱩ ᱢᱤᱫᱴᱟᱝ ᱠᱟᱛᱷᱟ ᱦᱩᱭᱩᱜ ᱠᱟᱱᱟ, ᱡᱟᱦᱟᱸᱭ ᱠᱚ ᱜᱚᱡᱮ ᱠᱟᱱᱟ, ᱚᱱᱟ ᱟᱛᱳ ᱨᱮ ᱠᱤ ᱛᱟᱦᱚᱞᱮ ᱠᱩᱲᱤ ᱦᱚᱯᱚᱱ ᱵᱟᱹᱱᱩᱜ ᱠᱚᱣᱟ? ᱦᱮᱸ, ᱢᱮᱱᱟᱜ ᱠᱚᱣᱟ᱾ ᱩᱱᱠᱩ ᱠᱩᱲᱤ ᱦᱚᱯᱚᱱ ᱠᱤᱱᱛᱩ ᱥᱤᱠᱷᱱᱟᱹᱛ ᱛᱮᱠᱚ ᱛᱟᱭᱱᱚᱢ ᱠᱟᱱᱟ, ᱩᱱᱠᱩᱣᱟᱜ ᱢᱚᱱᱮ ᱨᱮᱦᱚᱸ ᱠᱤᱱᱛᱩ ᱦᱤᱝᱥᱟᱹ ᱦᱩᱞᱩᱝ ᱤᱭᱟᱹ ᱠᱟᱱᱟ, ᱠᱤᱱᱛᱩ ᱟᱱᱠᱟᱞᱪᱟᱨ ᱡᱟᱦᱟᱸ ᱠᱚ ᱢᱮᱛᱟ ᱠᱚᱣᱟ, ᱮᱠᱫᱚᱢ ᱵᱟᱠᱚ ᱵᱟᱰᱟᱭᱟ, ᱵᱟᱠᱚ ᱵᱩᱡᱷᱟᱹᱣᱮᱫᱼᱟ ᱡᱮ ᱰᱟᱹᱱ ᱫᱚ ᱪᱮᱫ ᱦᱚᱸ ᱵᱟᱝ ᱠᱟᱱᱟ, ᱰᱟᱹᱱ ᱱᱚᱣᱟ ᱫᱚ ᱨᱳᱜᱽ ᱟᱡᱟᱨ ᱠᱟᱱᱟ, ᱰᱟᱹᱱ ᱢᱮᱱᱛᱮ ᱫᱚ ᱠᱳᱱᱳ ᱡᱤᱱᱤᱥ ᱵᱟᱹᱱᱩᱜᱼᱟ᱾ ᱱᱚᱣᱟ ᱫᱚ ᱵᱤᱜᱽᱜᱟᱱ ᱡᱩᱜᱽ ᱨᱮᱵᱚᱱ ᱵᱟᱥ ᱮᱫᱟ᱾ ᱱᱤᱛᱚᱜ ᱫᱚ ᱟᱵᱚ ᱫᱚ ᱛᱤᱨᱮ ᱱᱤᱛᱚᱜ ᱫᱚ ᱢᱳᱵᱟᱭᱤᱞ ᱢᱮᱱᱟᱜ ᱛᱟᱵᱚᱱᱟ, ᱱᱤᱛᱚᱜ ᱫᱚ ᱟᱹᱰᱤ ᱠᱤᱪᱷᱩ ᱥᱤᱠᱷᱱᱟᱹᱛ ᱵᱚᱱ ᱞᱟᱦᱟ ᱦᱮᱡ ᱟᱠᱟᱱᱟ᱾ ᱞᱟᱦᱟ ᱞᱮᱠᱟ ᱫᱚ ᱡᱚᱢᱟᱜ ᱧᱩᱣᱟᱜ ᱦᱚᱸ ᱚᱵᱷᱟᱵᱽ ᱵᱟᱹᱱᱩᱜ ᱛᱟᱵᱚᱱᱟ, ᱱᱤᱛᱚᱜ ᱫᱚ ᱡᱟᱦᱟᱸ ᱞᱮᱠᱟᱛᱮ ᱯᱷᱮᱥᱮᱱ ᱛᱮᱵᱚᱱ ᱞᱟᱦᱟ ᱟᱠᱟᱱᱟ, ᱡᱷᱚᱛᱚ ᱛᱮᱜᱮ ᱵᱚᱱ ᱞᱟᱦᱟ ᱦᱮᱡ ᱟᱠᱟᱱᱟ, ᱠᱤᱱᱛᱩ ᱢᱟᱱᱚᱵᱤᱠᱚᱛᱟ ᱫᱤᱠ ᱫᱤᱭᱮ ᱵᱚᱱ ᱛᱟᱭᱚᱢ ᱟᱠᱟᱱᱟ᱾ ᱢᱤᱫᱴᱟᱝ ᱫᱟᱭᱟ ᱢᱟᱭᱟ, ᱠᱩᱲᱤ ᱦᱚᱯᱚᱱ ᱫᱚ ᱴᱷᱤᱠ ᱜᱮ ᱢᱮᱱᱟᱜ ᱠᱚᱣᱟ, ᱟᱥᱚᱞ ᱠᱟᱛᱷᱟ ᱢᱟᱱᱚᱵᱤᱠᱚᱛᱟ ᱡᱤᱱᱤᱥ ᱵᱟᱵᱚᱱ ᱚᱨᱡᱚᱱ ᱫᱟᱲᱮ ᱠᱟᱣᱫᱟ, ᱟᱨ ᱚᱱᱟ ᱦᱚᱛᱮᱡ ᱛᱮ ᱠᱩᱲᱤ ᱦᱚᱯᱚᱱ ᱜᱮ ᱞᱟᱦᱟ ᱦᱤᱡᱩᱜ ᱦᱩᱭᱩᱜ ᱛᱟᱵᱚᱱᱟ᱾ ᱮᱠᱟᱞ, ᱢᱟᱱᱚᱥᱤᱠᱚᱛᱟ ᱨᱮᱱᱟᱜ ᱡᱟᱦᱟᱸ ᱠᱟᱛᱷᱟ ᱮᱢ ᱞᱟᱹᱭ ᱠᱮᱫᱟ, ᱱᱚᱣᱟ ᱠᱟᱹᱴᱤᱡ ᱟᱨ ᱠᱟᱹᱴᱤᱡ ᱤᱧ ᱡᱩᱴᱩᱡᱟᱜ ᱜᱮ, ᱡᱟᱦᱟᱸ ᱫᱚ ᱦᱩᱭᱩᱜ ᱠᱟᱱᱟ ᱥᱤᱠᱷᱱᱟᱹᱛ ᱛᱮ ᱜᱚᱜᱚ ᱦᱚᱲ ᱠᱚᱦᱚᱸ ᱟᱹᱰᱤ ᱠᱚ ᱞᱟᱦᱟᱣ ᱟᱠᱟᱱ ᱛᱟᱵᱚᱱᱟ, ᱡᱟᱦᱟᱸ ᱫᱚ ᱰᱟᱠᱛᱟᱨ, ᱤᱧᱡᱤᱱᱤᱭᱟᱨ, ᱯᱨᱚᱯᱷᱮᱥᱟᱨ ᱠᱚᱠᱚ ᱡᱩᱛ ᱟᱠᱟᱱᱟ, ᱞᱮᱠᱪᱟᱨᱟᱨ ᱠᱚᱠᱚ ᱡᱩᱛ ᱟᱠᱟᱱᱟ, PhD ᱫᱟᱠᱚ᱾ ᱦᱮᱸ, ᱟᱫᱚ ᱚᱱᱟ ᱡᱟᱭᱜᱟ ᱨᱮ ᱧᱮᱞᱚᱜ ᱠᱟᱱᱟ ᱜᱚᱜᱚ ᱦᱚᱲ ᱡᱟᱦᱟᱸ ᱛᱤᱱᱟᱹᱜ ᱜᱮ ᱥᱤᱠᱷᱱᱟᱹᱛ ᱦᱩᱭ ᱦᱚᱪᱚᱜᱼᱮ, ᱚᱱᱟ ᱵᱤᱪᱟᱹᱨ ᱵᱮᱵᱚᱥᱛᱷᱟ, ᱟᱵᱚᱣᱟᱜ ᱡᱟᱦᱟᱸ ᱵᱤᱪᱟᱹᱨ ᱵᱮᱵᱚᱥᱛᱷᱟ, ᱱᱚᱣᱟ ᱚᱠᱟ ᱞᱮᱠᱟᱢ ᱧᱮᱞᱮᱜᱼᱟ ᱡᱮ ᱜᱚᱜᱚ ᱦᱚᱲ ᱠᱤᱱᱛᱩ ᱠᱚ ᱫᱟᱵᱟᱣᱮ ᱠᱟᱱᱟ? ᱡᱟᱦᱟᱸᱭ ᱵᱟᱵᱟ ᱦᱚᱲ ᱚᱞᱚᱜ ᱯᱟᱲᱦᱟᱜ ᱵᱟᱭ ᱵᱟᱲᱟᱭᱟ, ᱩᱱᱤ ᱫᱚ ᱦᱩᱠᱟᱹ ᱯᱟᱥᱠᱟ ᱠᱟᱛᱮᱫ ᱦᱚᱸ, ᱡᱳᱨ ᱠᱟᱛᱮᱫ ᱦᱚᱸ, ᱡᱚᱨᱟᱭ ᱠᱟᱛᱮᱫ ᱦᱚᱸ, ᱩᱱᱤ ᱠᱩᱞᱦᱤ ᱫᱩᱲᱩᱵ ᱨᱮᱦᱚᱸ ᱜᱚᱜᱚ ᱦᱚᱲ ᱱᱤᱛ ᱯᱚᱨᱡᱚᱱᱛᱚ ᱟᱵᱚ ᱵᱚᱱ ᱧᱮᱞ ᱫᱟᱲᱮᱭᱟᱜᱼᱟ ᱟᱭᱢᱟ ᱟᱹᱛᱩ ᱨᱮᱜᱮ ᱡᱮ ᱵᱟᱝ ᱠᱚ ᱫᱩᱲᱩᱵ ᱦᱚᱪᱚ ᱠᱚᱣᱟ᱾ ᱡᱩᱫᱤ ᱫᱩᱲᱩᱵ ᱟᱭ, ᱩᱱᱤ ᱡᱟᱦᱟᱸᱭ ᱫᱳᱥᱤ ᱜᱚᱜᱚ ᱦᱚᱲ ᱠᱟᱱᱟᱭ, ᱩᱱᱤ ᱢᱚᱛᱚ ᱠᱚ ᱟᱹᱜᱩ ᱠᱟᱭᱟ ᱟᱨ ᱩᱱᱤ ᱡᱟᱦᱟᱸ ᱞᱮᱠᱟ ᱠᱟᱛᱮ ᱩᱱᱤ ᱫᱳᱥᱤ ᱴᱷᱟᱲᱚ ᱜᱚᱴᱟᱭ ᱦᱩᱭᱩᱜᱼᱟ᱾ ᱢᱟᱱᱮ, ᱜᱟᱭᱮ ᱡᱳᱨ ᱠᱚ ᱩᱫᱩᱜ ᱮᱫᱟ᱾ ᱟᱫᱚ ᱜᱚᱜᱚ ᱦᱚᱲ ᱥᱤᱠᱷᱱᱟᱹᱛ ᱠᱟᱛᱮ ᱟᱵᱚ ᱛᱤᱱᱟᱹᱜ ᱜᱟᱱ ᱟᱵᱚ ᱵᱚᱱ ᱰᱮᱵᱷᱞᱚᱯ ᱫᱟᱲᱮᱭᱟᱜ ᱠᱟᱱᱟ ᱥᱮ ᱞᱟᱦᱟ ᱫᱟᱲᱮᱭᱟᱜ ᱠᱟᱱᱟ ᱵᱚᱱ, ᱯᱨᱚᱴᱮᱥᱴ ᱫᱟᱲᱮᱭᱟᱜ ᱠᱟᱱᱟ ᱵᱚᱱ? ᱵᱟᱝ, ᱚᱱᱟ ᱫᱚ ᱥᱚᱦᱚᱡᱳᱜᱤᱛᱟ ᱞᱟᱹᱠᱛᱤ ᱠᱟᱱᱟ᱾ ᱱᱚᱣᱟ ᱫᱚ ᱢᱟᱱᱮ ᱵᱟᱵᱟ ᱦᱚᱲ ᱠᱚᱣᱟᱜ ᱥᱚᱦᱚᱡᱳᱜᱤᱛᱟ ᱞᱟᱹᱠᱛᱤ ᱠᱟᱱᱟ᱾ ᱠᱟᱨᱚᱱ ᱦᱩᱭᱩᱜ ᱠᱟᱱᱟ, ᱱᱚᱣᱟ ᱫᱚ ᱵᱟᱵᱟ ᱦᱚᱲ ᱠᱚ ᱡᱮ ᱟᱛᱳ ᱨᱮ ᱡᱩᱫᱤ ᱠᱳᱱᱳ ᱥᱤᱠᱷᱱᱟᱹᱛᱤᱡ ᱮ ᱛᱟᱦᱮᱱᱟ, ᱛᱮᱦᱮᱧ ᱫᱚ ᱢᱤᱫᱴᱟᱝ ᱢᱮᱡᱤᱥᱴᱨᱮᱴ ᱡᱟᱦᱟᱸᱭ ᱢᱤᱫᱴᱟᱝ ᱟᱭᱳ ᱦᱚᱲ ᱠᱟᱱᱟ, ᱩᱱᱤ ᱢᱮᱡᱤᱥᱴᱨᱮᱴ ᱠᱤᱱᱛᱩ ᱚᱸᱰᱮ ᱞᱚ ᱡᱟᱭᱜᱟ ᱨᱮ ᱵᱤᱪᱟᱹᱨ ᱫᱟᱭ ᱛᱚ᱾ ᱛᱟᱦᱚᱞᱮ ᱢᱤᱫᱴᱟᱝ ᱢᱮᱡᱤᱥᱴᱨᱮᱴ ᱡᱚᱠᱷᱚᱱ ᱢᱤᱫᱴᱟᱝ ᱟᱭᱳ ᱦᱚᱲᱮ ᱵᱤᱪᱟᱹᱨ ᱫᱟᱲᱮᱭᱟᱜ ᱠᱟᱱᱟ, ᱜᱚᱜᱚ ᱦᱚᱲ ᱢᱟᱱᱮ ᱟᱫᱟᱞᱚᱛ ᱨᱮ ᱵᱤᱪᱟᱹᱨ ᱫᱟᱲᱮᱭᱟᱜ ᱠᱟᱱᱟᱭ, ᱥᱩᱯᱨᱤᱢ ᱠᱳᱨᱴ ᱨᱮ ᱵᱤᱪᱟᱹᱨ ᱫᱟᱲᱮᱭᱟᱜ ᱠᱟᱱᱟ, ᱛᱟᱦᱚᱞᱮ ᱟᱵᱚᱣᱟᱜ ᱡᱚᱠᱷᱚᱱ ᱱᱚᱜᱼᱚᱭ ᱟᱛᱳ ᱨᱮ ᱡᱟᱦᱟᱸᱭ ᱢᱟᱹᱡᱷᱤ ᱢᱮᱱᱟᱜ ᱠᱚᱣᱟ ᱠᱤᱝᱵᱟ ᱯᱟᱨᱜᱟᱱᱟ ᱢᱮᱱᱟᱜ ᱠᱚᱣᱟ, ᱚᱸᱰᱮ ᱩᱱᱤ ᱡᱩᱫᱤ ᱡᱳᱜᱽᱜᱚᱛᱟ ᱠᱟᱛᱮ, ᱩᱱᱤ ᱡᱩᱫᱤ ᱟᱭᱤᱱ ᱞᱟᱹᱭᱤᱱ ᱡᱷᱚᱛᱚ ᱠᱤᱪᱷᱩ ᱡᱤᱱᱤᱥ ᱡᱳᱜᱽᱜᱚ ᱟᱛᱮ ᱮ ᱥᱮᱱᱚᱜᱼᱟ, ᱩᱱᱤ ᱪᱮᱫᱟᱜ ᱵᱟᱭ ᱤᱭᱟᱹ ᱫᱟᱲᱮᱭᱟᱜᱼᱟ? ᱱᱚᱜᱼᱚᱭ ᱡᱮ ᱟᱵᱚᱣᱟᱜ ᱢᱟᱱᱚᱥᱤᱠᱚᱛᱟ ᱛᱟᱵᱚᱱ, ᱚᱱᱟ ᱫᱚ ᱟᱵᱚ ᱫᱚ ᱜᱚᱜᱚ ᱦᱚᱲ ᱪᱮᱛᱟᱱ ᱨᱮ ᱟᱵᱚᱣᱟᱜ ᱢᱟᱭᱟ ᱫᱟᱭᱟ ᱫᱚᱦᱚ ᱦᱩᱭᱩᱜ ᱛᱟᱵᱚᱱᱟ, ᱟᱨ ᱜᱚᱜᱚ ᱦᱚᱲ ᱥᱚᱦᱚᱡᱳᱜᱤᱛᱟ ᱦᱩᱭᱩᱜ ᱛᱟᱵᱚᱱᱟ, ᱟᱨ ᱜᱚᱜᱚ ᱦᱚᱲ ᱠᱚᱦᱚᱸ ᱟᱠᱚᱣᱟᱜ ᱡᱤᱱᱤᱥ, ᱟᱠᱚᱣᱟᱜ ᱚᱫᱷᱤᱠᱟᱨ ᱵᱟᱹᱭ ᱵᱟᱹᱭᱛᱮ ᱞᱟᱦᱟ ᱟᱹᱜᱩ ᱦᱩᱭᱩᱜ ᱛᱟᱠᱚᱣᱟ᱾ ᱡᱟᱦᱟᱱᱟᱜ ᱜᱮ ᱚᱫᱷᱤᱠᱟᱨ ᱟᱹᱜᱩ ᱠᱚᱨᱛᱮ ᱜᱮᱞᱮ ᱫᱚ ᱠᱟᱹᱴᱤᱡ ᱢᱟᱱᱮ ᱟᱱᱫᱳᱞᱚᱱ ᱠᱟᱛᱮᱫ ᱜᱮ ᱟᱹᱜᱩ ᱦᱩᱭᱩᱜᱼᱟ, ᱥᱮ ᱟᱸᱫᱳᱲ ᱠᱟᱛᱮᱫ ᱜᱮ ᱟᱹᱜᱩ ᱦᱩᱭᱩᱜᱼᱟ᱾ ᱦᱮᱸ᱾ ᱮᱠᱟᱞ, ᱮᱠᱟᱞ᱾ ᱟᱫᱚ ᱦᱚᱸᱜᱼᱚᱭ ᱠᱟᱛᱷᱟ ᱠᱟᱛᱷᱟ ᱨᱮ ᱟᱵᱚ ᱦᱟᱸᱜ ᱵᱚᱱ ᱢᱮᱱᱟ, ᱟᱹᱰᱤ ᱜᱚᱨᱚᱵ ᱠᱟᱛᱮᱫ ᱵᱚᱱ ᱢᱮᱱᱟ, ᱤᱧ ᱦᱚᱧ ᱢᱮᱱ ᱜᱮᱭᱟ, ᱡᱟᱦᱟᱸ ᱫᱚ ᱦᱩᱭᱩᱜ ᱠᱟᱱᱟ ᱡᱮ ᱟᱵᱚ ᱥᱟᱱᱛᱟᱲ ᱥᱚᱢᱟᱡᱽ ᱫᱚ ᱟᱹᱰᱤ ᱨᱤᱞᱟᱹᱢᱟᱞᱟᱣᱟ, ᱢᱮᱱᱠᱷᱟᱱ ᱜᱚᱜᱚ ᱦᱚᱲ ᱪᱮᱛᱟᱱ ᱨᱮ ᱥᱮ ᱠᱩᱲᱤ ᱜᱤᱫᱽᱨᱟᱹ ᱪᱮᱛᱟᱱ ᱨᱮ ᱱᱮᱛᱟᱨ ᱠᱷᱚᱱ ᱫᱚ ᱵᱟᱝ, ᱥᱮᱫᱟᱭ ᱠᱷᱚᱱ ᱜᱮ ᱟᱹᱰᱤ ᱨᱚᱠᱚᱢ ᱛᱮ ᱱᱟᱦᱟᱪᱟᱨ ᱦᱩᱭ ᱦᱤᱡᱩᱜ ᱠᱟᱱᱟ ᱟᱨ ᱱᱤᱛ ᱦᱚᱸ ᱦᱩᱭ ᱦᱤᱡᱩᱜ ᱠᱟᱱᱟ᱾ ᱛᱟᱦᱞᱮ ᱠᱤ ᱟᱵᱚᱣᱟᱜ ᱥᱟᱱᱛᱟᱲ ᱥᱚᱢᱟᱡᱽ ᱥᱟᱹᱨᱤᱜᱮ ᱫᱚᱢᱮ ᱨᱤᱞᱟᱹᱢᱟᱞᱟᱣᱟ? ᱟᱨ ᱨᱤᱞᱟᱹᱢᱟᱞᱟ ᱠᱷᱟᱱ ᱱᱚᱜᱼᱚ ᱱᱚᱣᱟ ᱠᱚ ᱜᱷᱚᱴᱚᱱᱟ ᱱᱤᱛ ᱦᱚᱸ ᱪᱮᱫᱟᱜ ᱜᱷᱚᱴᱟᱜ ᱠᱟᱱᱟ? ᱟᱢ ᱪᱮᱫ ᱮᱢ ᱧᱮᱞ ᱮᱫᱟ ᱱᱚᱣᱟ ᱨᱮᱱᱟᱜ ᱵᱟᱝ, ᱚᱡᱮ? ᱨᱤᱞᱟᱹᱢᱟᱞᱟ ᱫᱚ ᱱᱤᱛᱚᱜ ᱫᱚ ᱟᱫᱚ ᱵᱟᱝ, ᱨᱤᱞᱟᱹᱢᱟᱞᱟ ᱛᱟᱦᱮᱸ ᱠᱟᱱᱟ᱾ ᱢᱤᱫ ᱡᱩᱜᱽ ᱨᱮ ᱡᱚᱠᱷᱚᱱ ᱠᱚ ᱠᱩᱞᱦᱤ ᱫᱷᱩᱲᱤ ᱨᱮ ᱡᱚᱠᱷᱚᱱ ᱞᱟᱜᱽᱲᱮ ᱠᱚ ᱮᱱᱮᱡ ᱞᱮᱫᱟ, ᱡᱟᱦᱟᱱᱟᱜ ᱫᱟᱹᱵᱤ ᱫᱟᱵᱟ ᱵᱟᱝ ᱛᱟᱦᱮᱸ ᱠᱟᱱ ᱛᱟᱠᱚᱣᱟ, ᱟᱹᱰᱤ ᱨᱟᱹᱥᱠᱟᱹ ᱨᱚᱢᱚᱡᱽ ᱠᱚ ᱛᱟᱦᱮᱸ ᱠᱟᱱᱟ, ᱦᱤᱝᱥᱟᱹ ᱦᱩᱞᱩᱝ ᱵᱟᱝ ᱛᱟᱦᱮᱸ ᱠᱟᱱᱟ ᱟᱛᱳ ᱨᱮ, ᱦᱮᱸ, ᱩᱱ ᱫᱚ ᱠᱤᱱᱛᱩ ᱛᱟᱦᱮᱸ ᱠᱟᱱᱟ, ᱠᱤᱱᱛᱩ ᱱᱤᱛᱚᱜ ᱫᱚ ᱵᱚᱰᱮ ᱦᱤᱡᱩᱜ ᱠᱟᱱᱟ᱾ ᱟᱵᱚ ᱫᱚ ᱱᱤᱛᱚᱜ ᱫᱚ ᱦᱟᱹᱱᱠᱩᱣᱟᱜ ᱵᱚᱱ ᱧᱮᱞ ᱮᱫᱟ, ᱟᱵᱚ ᱫᱚ ᱯᱷᱮᱥᱚᱱ ᱥᱮᱫ ᱵᱚᱱ ᱫᱤᱥᱟᱹᱭᱮᱫᱟ, ᱟᱵᱚ ᱫᱚ ᱦᱤᱝᱥᱟᱹ ᱦᱩᱞᱩᱝ ᱵᱚᱱ ᱫᱤᱥᱟᱹᱭᱮᱫᱟ, ᱮᱴᱟᱜ ᱤᱭᱟᱹ ᱥᱮᱱᱟᱜ ᱟᱵᱚ ᱠᱤᱪᱷᱩ ᱵᱚᱱ ᱚᱱᱩᱥᱚᱨᱚᱱᱮᱫ ᱛᱟᱠᱚᱣᱟ, ᱮᱴᱟᱜ ᱦᱚᱲᱟᱜ᱾ ᱮᱴᱟᱜ ᱦᱚᱲᱟᱜ ᱜᱮᱵᱚᱱ ᱚᱱᱩᱥᱚᱨᱚᱱᱮᱫᱟ, ᱡᱚᱛᱚᱣᱟᱜ ᱜᱮᱵᱚᱱ ᱚᱱᱩᱥᱚᱨᱚᱱᱮᱫ ᱛᱟᱠᱚᱣᱟ᱾ ᱟᱨ ᱚᱱᱟ ᱦᱚᱛᱮᱡ ᱛᱮ ᱟᱵᱚᱣᱟᱜ ᱢᱚᱱᱮᱨᱮ ᱦᱤᱝᱥᱟᱹ ᱵᱚᱞᱚᱱ ᱠᱟᱱᱟ᱾ ᱡᱟᱦᱟᱸᱭ ᱢᱤᱫᱴᱟᱝ ᱠᱩᱲᱤ ᱦᱚᱯᱚᱱ ᱡᱟᱦᱟᱸᱭ ᱡᱚᱠᱷᱚᱱ ᱜᱮ ᱢᱤᱫᱴᱟᱝ ᱟᱛᱳ ᱨᱮ ᱡᱚᱠᱷᱚᱱ ᱜᱮ ᱢᱤᱫᱴᱟᱝ ᱠᱳᱱᱳ ᱨᱟᱺᱰᱤ ᱢᱟᱹᱭ, ᱡᱮ ᱚᱞᱚᱜ ᱯᱟᱲᱦᱟᱣ ᱥᱮᱬᱟ ᱠᱟᱛᱮ ᱜᱤᱫᱽᱨᱟᱹ ᱚᱞᱚᱜ ᱠᱚᱭ ᱥᱮᱬᱟᱭ ᱠᱟᱱᱟ, ᱩᱱᱤ ᱫᱚ ᱡᱟᱦᱟᱸ ᱞᱮᱠᱟ ᱯᱨᱚᱠᱟᱨ ᱛᱮᱜᱮ ᱨᱮ ᱩᱱᱤ ᱫᱚ ᱟᱢ ᱫᱚ ᱩᱱᱟᱹᱜ ᱟᱞᱚᱢ ᱞᱟᱦᱟ ᱦᱚᱪᱚᱣᱟᱭᱟ᱾ ᱮᱵᱟᱨ ᱟᱨ ᱱᱚᱣᱟ ᱥᱟᱶ ᱥᱟᱶᱛᱮ ᱠᱤᱪᱷᱩ ᱯᱚᱞᱤᱴᱤᱠᱮᱞ ᱵᱚᱞᱚ ᱟᱠᱟᱱᱟ᱾ ᱚᱱᱟ ᱥᱟᱶ ᱥᱟᱶᱛᱮ ᱠᱤᱪᱷᱩ ᱫᱚ ᱯᱚᱞᱤᱴᱤᱠᱮᱞ ᱫᱚ ᱵᱚᱞᱚ ᱟᱠᱟᱱ ᱜᱮᱭᱟ, ᱡᱮ ᱩᱱᱤ ᱡᱩᱫᱤ ᱚᱱᱟ ᱠᱟᱛᱷᱟ ᱢᱚᱛᱚ ᱩᱱᱠᱩᱣᱟᱜ ᱵᱟᱭ ᱟᱸᱡᱚᱢ ᱛᱟᱠᱚᱣᱟ, ᱛᱟᱦᱚᱞᱮ ᱱᱩᱭ ᱫᱚ ᱡᱟᱦᱟᱸ ᱞᱮᱠᱟ ᱛᱮᱜᱮ ᱠᱚ ᱦᱮᱱᱚᱥᱛᱟᱭ ᱜᱮᱭᱟ᱾ ᱛᱚ ᱧᱮᱞᱚᱜ ᱠᱟᱱ ᱜᱮᱭᱟ, ᱱᱚᱣᱟ ᱫᱚ ᱵᱟᱥᱛᱚᱵ ᱡᱚᱜᱚᱛ ᱨᱮ ᱧᱮᱞᱚᱜ ᱠᱟᱱᱟ᱾ ᱱᱚᱣᱟ ᱫᱚ ᱡᱟᱦᱟᱸᱭ ᱠᱚ ᱞᱟᱹᱭ, ᱡᱟᱦᱟᱸᱭ ᱠᱚ ᱧᱮᱞᱮᱫ ᱜᱮ ᱧᱮᱞᱮ, ᱤᱧᱟᱹᱜ ᱫᱚ ᱢᱟᱱᱮ ᱯᱨᱚᱛᱛᱚᱠᱠᱷᱚ ᱫᱚᱨᱥᱤ ᱞᱮᱠᱟᱛᱮ ᱱᱚᱰᱮ ᱯᱷᱤᱞᱰ ᱨᱮᱧ ᱠᱟᱹᱢᱤᱭᱮᱫ ᱜᱮᱭᱟ᱾ ᱟᱨ ᱤᱧ ᱫᱚ ᱚᱱᱟ ᱚᱵᱷᱤᱜᱽᱜᱚᱛᱟ ᱫᱚ ᱤᱧᱟᱹᱜ ᱫᱚ ᱟᱹᱰᱤ ᱢᱮᱱᱟᱜ ᱛᱤᱧ ᱜᱮᱭᱟ᱾ ᱱᱚᱣᱟ ᱫᱚ ᱟᱹᱰᱤ ᱟᱹᱰᱤ ᱵᱟᱹᱲᱤᱡ ᱤᱧ ᱵᱩᱡᱷᱟᱹᱣ ᱜᱮᱭᱟ᱾ ᱟᱨ ᱫᱩᱠ ᱦᱚᱧ ᱵᱩᱡᱷᱟᱹᱣᱟ, ᱠᱤᱱᱛᱩ ᱠᱚᱨᱟᱣ ᱛᱮᱱᱟᱜ ᱫᱚ ᱪᱮᱫ ᱦᱚᱸ ᱵᱟᱹᱱᱩᱜ᱾ ᱤᱧ ᱦᱚᱸ ᱢᱤᱫ ᱡᱟᱭᱜᱟ ᱨᱮ ᱢᱤᱫᱴᱟᱝ ᱥᱤᱢᱟ ᱵᱚᱫᱽᱫᱷᱚ ᱨᱮ ᱢᱤᱱᱟᱹᱧᱟ᱾ ᱱᱚᱝᱠᱟ ᱟᱵᱚᱣᱟᱜ ᱞᱟᱞᱚᱪ, ᱱᱚᱝᱠᱟ ᱟᱵᱚᱣᱟᱜ ᱞᱟᱞᱚᱪ ᱵᱮᱥᱤ ᱠᱟᱱ ᱛᱟᱵᱚᱱᱟ, ᱱᱚᱣᱟ ᱫᱚ ᱢᱟᱱᱮ ᱪᱮᱫ ᱤᱧ ᱞᱟᱹᱭᱟ, ᱞᱟᱹᱭ ᱛᱮᱱᱟᱜ ᱫᱚ ᱢᱟᱱᱮ ᱥᱤᱢᱟ ᱯᱚᱨᱤᱥᱤᱢᱟᱭ ᱚᱛᱤᱠᱨᱚᱢ ᱜᱚᱫ ᱟᱠᱟᱫᱟ, ᱞᱟᱦᱟ ᱪᱟᱞᱟᱣ ᱠᱟᱱᱟ᱾ ᱟᱹᱰᱤ ᱵᱟᱹᱲᱤᱡ ᱠᱟᱹᱢᱤ ᱨᱮ ᱟᱹᱰᱤ ᱟᱹᱰᱤ ᱵᱚᱱ ᱞᱟᱦᱟ ᱠᱟᱱᱟ᱾ ᱡᱟᱦᱟᱸ ᱵᱟᱝ ᱧᱮᱞ ᱠᱟᱱᱟ ᱯᱟᱹᱦᱤᱞ ᱡᱩᱜᱽ ᱨᱮ, ᱡᱮ ᱟᱵᱚᱨᱮᱱ ᱥᱟᱱᱛᱟᱲ ᱠᱚᱲᱟ ᱜᱤᱫᱽᱨᱟᱹ ᱦᱚᱸ ᱡᱮ ᱚᱱᱟ ᱵᱟᱹᱲᱤᱡ ᱠᱟᱹᱢᱤ ᱨᱮ, ᱱᱟᱨᱤ ᱜᱷᱚᱴᱤᱛᱚ ᱠᱟᱨᱚᱱ ᱨᱮ ᱵᱟᱠᱚ ᱞᱟᱦᱟ ᱠᱟᱱᱟ, ᱠᱤᱱᱛᱩ ᱱᱤᱛᱚᱜ ᱫᱚᱠᱚ ᱞᱟᱦᱟ ᱪᱟᱞᱟᱣ ᱠᱟᱱᱟ᱾ ᱤᱧ ᱜᱚᱨᱚᱵᱽ ᱠᱟᱛᱮ ᱤᱧ ᱞᱟᱹᱭ ᱠᱮᱭᱟ ᱡᱮ ᱵᱟᱝ, ᱟᱞᱮ ᱥᱟᱱᱛᱟᱲ ᱫᱚ ᱱᱚᱣᱟ ᱫᱚ ᱵᱟᱹᱱᱩᱜ ᱠᱚᱣᱟ, ᱠᱤᱱᱛᱩ ᱱᱤᱛᱚᱜ ᱫᱚ ᱢᱮᱱᱟᱜ ᱠᱚᱣᱟ᱾ ᱱᱤᱛᱚᱜ ᱫᱚ ᱞᱟᱡᱟᱣ ᱨᱮᱱᱟᱜ ᱠᱟᱛᱷᱟ ᱠᱟᱱᱟ᱾ ᱮᱠᱟᱞ, ᱦᱮᱸ᱾ ᱰᱟᱹᱱ ᱤᱫᱤ ᱠᱟᱛᱮ ᱟᱨᱚ ᱦᱟᱸᱜ ᱠᱟᱹᱴᱤᱡ ᱞᱟᱝ ᱜᱟᱯᱟᱞᱢᱟᱨᱟᱣ ᱞᱮᱠᱷᱟᱱ ᱱᱚᱜᱼᱚ ᱱᱚᱝᱠᱟ ᱦᱩᱭᱩᱜᱼᱟ᱾ ᱰᱟᱹᱱ ᱫᱚᱠᱚ ᱴᱷᱟᱲᱚ ᱜᱚᱴᱟᱭᱮᱫ ᱠᱚᱣᱟ ᱚᱡᱷᱟ ᱠᱚ ᱟᱭᱢᱟ ᱠᱷᱮᱛᱨᱮ ᱨᱮᱜᱮ᱾ ᱟᱭᱢᱟ ᱠᱷᱮᱛᱨᱮ ᱨᱮᱜᱮ ᱰᱟᱹᱱ ᱠᱚ, ᱱᱩᱠᱩ ᱚᱡᱷᱟ ᱠᱚ, ᱡᱟᱱ ᱜᱩᱨᱩ ᱠᱚ, ᱟᱨ ᱱᱩᱠᱩ ᱡᱟᱱ ᱜᱩᱨᱩ ᱧᱮᱞᱚᱜ ᱠᱟᱱᱟ ᱡᱮ ᱮᱴᱟᱜ ᱮᱴᱟᱜ ᱡᱟᱹᱛᱤ ᱨᱮᱱ ᱵᱚᱸᱜᱟ ᱠᱚ ᱵᱚᱸᱜᱟ ᱟᱠᱚ ᱠᱟᱱᱟ, ᱚᱠᱚᱭ ᱫᱚ ᱢᱩᱥᱞᱟᱹ ᱨᱮᱱ, ᱚᱠᱚᱭ ᱫᱚ ᱦᱤᱱᱫᱩ ᱨᱮᱱ, ᱚᱠᱚᱭ ᱫᱚ ᱟᱨᱦᱚᱸ ᱮᱴᱟᱜ ᱮᱴᱟᱜ ᱠᱚᱨᱮᱱ, ᱵᱤᱥᱮᱥ ᱠᱚᱨᱮ ᱵᱮᱥᱤᱨ ᱵᱷᱟᱜᱽ ᱜᱮ ᱟᱵᱚ ᱯᱚᱥᱪᱤᱢ ᱵᱟᱝᱞᱟ ᱯᱚᱱᱚᱛ ᱨᱮᱫᱚ ᱦᱤᱱᱫᱩ ᱨᱮᱱ᱾ ᱟᱫᱚ ᱱᱩᱜᱼᱩ ᱱᱩᱠᱩ ᱚᱡᱷᱟ ᱟᱢ ᱚᱠᱟ ᱞᱮᱠᱟᱢ ᱧᱮᱞᱮᱫ ᱠᱚᱣᱟ? ᱟᱨ ᱱᱩᱠᱩ ᱦᱚᱸᱜᱼᱚ ᱱᱚᱣᱟ ᱴᱷᱤᱠᱮᱜᱼᱟ ᱠᱚ ᱥᱮ ᱵᱟᱝ? ᱟᱨ ᱡᱩᱫᱤ ᱠᱚ ᱵᱟᱝ ᱠᱚ ᱴᱷᱤᱠᱮᱜᱼᱟ, ᱛᱟᱦᱚᱞᱮ ᱠᱷᱟᱱ ᱫᱚ ᱱᱩᱠᱩ ᱚᱱᱟ ᱠᱚ ᱚᱠᱟ ᱞᱮᱠᱟ ᱵᱚᱱ ᱴᱮᱠᱟᱣ ᱫᱟᱨᱟᱢ? ᱚᱡᱷᱟᱣᱟᱜ ᱫᱚ ᱱᱚᱰᱮ ᱫᱚ, ᱚᱡᱷᱟᱣᱟᱜ ᱢᱟ ᱫᱚᱥ ᱜᱮ ᱢᱮᱱᱟᱜ ᱛᱟᱠᱚ, ᱚᱡᱷᱟ ᱫᱚ ᱫᱚᱥ ᱫᱚ ᱢᱮᱱᱟᱜ ᱛᱟᱠᱚ ᱜᱮᱭᱟ, ᱯᱨᱚᱛᱷᱚᱢ ᱠᱟᱛᱷᱟ᱾ ᱛᱚ ᱟᱵᱚ ᱫᱚ, ᱟᱵᱚ ᱡᱟᱦᱟᱸᱭ ᱢᱮᱱᱟᱜ ᱵᱚᱱᱟ, ᱡᱟᱦᱟᱸᱭ ᱟᱵᱚ ᱥᱚᱪᱮᱛᱚᱱ ᱵᱮᱠᱛᱤ, ᱡᱟᱦᱟᱸᱭ ᱟᱵᱚᱣᱟᱜ ᱠᱟᱹᱴᱤᱡ ᱫᱤᱥ ᱦᱩᱫᱤᱥ ᱢᱮᱱᱟᱜᱼᱟ, ᱟᱵᱚ ᱛᱚ ᱩᱱᱠᱩ ᱫᱚ ᱚᱡᱷᱟ ᱫᱚ ᱵᱟᱵᱚᱱ ᱯᱨᱚᱛᱤᱨᱳᱫᱷ ᱫᱟ, ᱚᱸᱰᱮ ᱫᱚ ᱵᱟᱵᱚᱱ ᱴᱮᱠᱟᱣ ᱫᱟᱨᱟᱢᱮᱫ ᱠᱚᱣᱟ᱾ ᱱᱚᱜᱼᱚᱭ ᱡᱮ ᱪᱟᱞᱟᱜ ᱠᱟᱱᱟ ᱠᱚ, ᱥᱤᱧ ᱧᱤᱫᱟᱹ ᱠᱚ ᱪᱟᱞᱟᱜ ᱠᱟᱱᱟ, ᱱᱚᱰᱮ ᱜᱮ ᱤᱧᱟᱹᱜ ᱥᱩᱨ ᱨᱮᱜᱮ ᱯᱮᱭᱟ ᱯᱩᱱᱭᱟ ᱚᱡᱷᱟ ᱢᱮᱱᱟᱜ ᱠᱚᱣᱟ᱾ ᱩᱱᱠᱩ ᱚᱡᱷᱟ ᱢᱟ, ᱚᱱᱟ ᱚᱡᱷᱟ ᱢᱟ ᱩᱱᱠᱩ ᱥᱟᱶᱛᱮ, ᱱᱩᱠᱩ ᱫᱚ ᱨᱟᱡᱽᱱᱤᱛᱤ ᱦᱚᱲ ᱥᱟᱶ ᱦᱚᱸ ᱢᱮᱱᱟᱜ ᱠᱚᱣᱟ ᱟᱨ ᱯᱟᱨᱜᱟᱱᱟ ᱥᱟᱶ ᱦᱚᱸ ᱩᱱᱠᱩ ᱫᱚ ᱢᱮᱱᱟᱜ ᱠᱚᱣᱟ᱾ ᱞᱟᱹᱭᱟᱭ ᱚᱠᱚᱭ? ᱟᱨ ᱚᱠᱚᱭ ᱠᱚ ᱤᱭᱟᱹᱜ ᱠᱟᱱᱟ, ᱠᱤᱪᱷᱩᱴᱟ ᱨᱟᱱ ᱠᱚ ᱤᱫᱤᱭᱮᱫᱟ, ᱡᱟᱦᱟᱸᱭ ᱨᱩᱣᱟᱹᱜ ᱠᱟᱱᱟ, ᱠᱟᱹᱴᱤᱡ ᱯᱮᱨᱟᱥᱤᱴᱟᱢᱚᱞ ᱚᱱᱟ ᱥᱟᱶ ᱛᱮᱠᱚ ᱤᱫᱤ ᱟᱠᱚ ᱠᱟᱱᱟ, ᱚᱝ ᱵᱟᱲᱟᱭ ᱠᱟᱱᱟᱭ, ᱡᱚᱢ ᱦᱚᱪᱚ ᱠᱮᱫᱟ, ᱩᱱᱤ ᱫᱚ ᱜᱩᱡᱩᱜ ᱟᱨᱮ ᱵᱟᱧᱪᱟᱜ ᱟᱨᱮ ᱡᱟᱦᱟᱸᱜ ᱠᱟᱱ ᱜᱮ᱾ ᱢᱮᱱᱟᱜ ᱠᱚᱣᱟ ᱱᱚᱰᱮ ᱤᱧᱟᱹᱜ ᱥᱩᱨ ᱥᱩᱨ ᱨᱮᱜᱮ ᱯᱮᱭᱟ ᱯᱩᱱᱭᱟ ᱚᱡᱷᱟ ᱢᱮᱱᱟᱜ ᱠᱚᱣᱟ᱾ ᱛᱚ ᱩᱱᱠᱩ ᱚᱡᱷᱟ ᱯᱨᱚᱛᱤᱵᱟᱫ ᱵᱟᱹᱱᱩᱜᱼᱟ᱾ ᱟᱨ ᱚᱠᱚᱭ ᱞᱟᱹᱭᱟ ᱟᱢ ᱦᱚᱛᱮᱡ ᱛᱮ? ᱟᱢ ᱫᱚ, ᱟᱢ ᱦᱚᱛᱮᱡ ᱛᱮ ᱞᱟᱹᱭᱟᱭ ᱚᱠᱚᱭ? ᱟᱨ ᱚᱠᱚᱭ ᱪᱟᱞᱟᱜ ᱠᱟᱱᱟ? ᱚᱸᱰᱮ ᱫᱚ ᱚᱠᱟ ᱞᱮᱠᱟᱱ ᱠᱳᱣᱟᱞᱤᱴᱤ ᱦᱚᱲ ᱠᱚ ᱪᱟᱞᱟᱜ ᱠᱟᱱᱟ, ᱚᱱᱟ ᱛᱚ ᱫᱤᱥᱟᱹ ᱨᱮᱱᱟᱜ ᱫᱚᱨᱠᱟᱨ᱾ ᱵᱮᱥᱤᱨ ᱵᱷᱟᱜᱽ ᱠᱚᱠᱚ ᱪᱟᱞᱟᱜ ᱠᱟᱱᱟ ᱚᱱᱠᱟᱱ ᱥᱟᱱᱛᱟᱲ ᱦᱚᱲ ᱜᱮ ᱪᱟᱞᱟᱜ ᱠᱟᱱᱟ ᱠᱚ᱾ ᱚᱡᱷᱟ, ᱟᱵᱚ ᱚᱡᱷᱟ ᱴᱷᱮᱱ ᱵᱚᱱ ᱪᱟᱞᱟᱜ ᱠᱟᱱ ᱛᱮᱜᱮ ᱚᱡᱷᱟ ᱟᱠᱚᱣᱟᱜ ᱢᱟᱛᱚᱵᱵᱚᱨᱤ ᱪᱟᱞᱟᱜ ᱠᱟᱱ ᱛᱟᱠᱚᱣᱟ᱾ ᱱᱚᱣᱟ ᱠᱤ ᱟᱵᱚ ᱵᱟᱵᱚᱱ ᱴᱮᱠᱟᱣ ᱫᱟᱨᱟᱢ ᱫᱟᱲᱮᱭᱟᱜᱼᱟ ᱥᱮ ᱵᱟᱵᱚᱱ ᱢᱟᱹᱭ? ᱱᱩᱠᱩ ᱢᱟ ᱦᱟᱸᱜ ᱟᱵᱚᱣᱟᱜ ᱫᱷᱚᱨᱚᱢ ᱨᱮᱱᱟᱜ ᱡᱟᱦᱟᱸ ᱠᱟᱛᱷᱟ ᱡᱩᱫᱤ ᱵᱚᱱ ᱞᱟᱹᱭᱟ, ᱛᱟᱦᱚᱞᱮ ᱫᱷᱚᱨᱚᱢ ᱦᱚᱸᱛᱚ ᱠᱚ ᱵᱮᱫᱷᱚᱨᱚᱢ ᱦᱚᱪᱚᱭᱮᱫ ᱠᱚᱣᱟ ᱦᱚᱲ, ᱮᱴᱟᱜ ᱨᱮᱱ ᱵᱚᱸᱜᱟ ᱵᱩᱨᱩ ᱴᱷᱮᱱ ᱠᱚ ᱰᱚᱵᱚᱜ ᱦᱚᱪᱚᱭᱮᱫ ᱠᱚᱣᱟ᱾ ᱵᱮᱫᱷᱚᱨᱚᱢ ᱦᱚᱪᱚᱭᱮᱫ ᱠᱚᱣᱟ᱾ ᱡᱚᱛᱚ ᱠᱚ ᱵᱮᱫᱷᱚᱨᱚᱢ ᱦᱚᱪᱚ ᱟᱠᱟᱫ ᱠᱚᱣᱟ᱾ ᱱᱚᱣᱟ ᱫᱷᱟᱨᱮ ᱨᱮ ᱥᱤᱵ ᱵᱚᱸᱜᱟ ᱠᱚ ᱟᱸᱠᱟᱣ ᱟᱠᱟᱫᱮᱭᱟ, ᱚᱱᱟ ᱵᱳᱨᱰ ᱨᱮᱜᱮ, ᱚᱸᱰᱮ ᱜᱮ ᱥᱤᱧ ᱧᱤᱫᱟᱹ ᱦᱚᱲ ᱠᱚ ᱪᱟᱞᱟᱜ ᱠᱟᱱᱟ, ᱥᱟᱱᱛᱟᱲ ᱦᱚᱲ ᱠᱟᱱᱟ ᱠᱚ, ᱥᱟᱱᱛᱟᱲ ᱦᱚᱲ ᱠᱟᱱᱟ᱾ ᱤᱧᱟᱹᱜ ᱥᱩᱨ ᱨᱮᱜᱮ ᱥᱚᱱᱤᱵᱟᱨ ᱦᱤᱞᱳᱜ, ᱨᱚᱵᱤᱵᱟᱨ ᱦᱤᱞᱳᱜ, ᱟᱢ ᱥᱚᱱᱤᱵᱟᱨ ᱦᱤᱞᱳᱜ, ᱢᱚᱝᱜᱚᱞᱵᱟᱨ ᱦᱤᱞᱳᱜ ᱚᱸᱰᱮ ᱞᱟᱭᱤᱱ ᱠᱟᱛᱮ ᱜᱟᱹᱰᱤ ᱛᱤᱸᱜᱩᱱᱟ᱾ ᱚᱸᱰᱮ ᱜᱟᱹᱰᱤ ᱞᱟᱭᱤᱱ ᱠᱟᱛᱮ ᱜᱟᱹᱰᱤ ᱛᱤᱸᱜᱩᱱᱟ ᱚᱸᱰᱮ᱾ ᱚᱸᱰᱮ ᱞᱟᱭᱤᱱ ᱨᱮᱱᱟᱜ ᱚᱱᱟ ᱵᱟᱢ ᱞᱟᱭᱤᱱ ᱫᱟᱲᱮᱭᱟᱜᱼᱟ᱾ ᱮᱠᱷᱚᱱᱳᱢ ᱦᱮᱡ ᱫᱟᱲᱮᱭᱟᱜᱼᱟ᱾ ᱤᱧᱟᱹᱜ ᱱᱚᱣᱟ ᱚᱲᱟᱜ ᱥᱩᱨ ᱨᱮᱜᱮ ᱢᱮᱱᱟᱜᱼᱟ, ᱤᱧᱟᱹᱜ ᱚᱧᱪᱚᱞ ᱨᱮᱜᱮ ᱢᱮᱱᱟᱜᱼᱟ, ᱤᱧᱟᱹᱜ ᱯᱟᱥᱮᱨ ᱚᱧᱪᱚᱞ ᱨᱮ ᱢᱮᱱᱟᱜᱼᱟ᱾ ᱱᱚᱝᱠᱟ ᱢᱮᱱᱟᱜ ᱠᱚᱣᱟ, ᱚᱠᱚᱭ ᱠᱚ ᱨᱚᱰᱚᱡ ᱦᱚᱪᱚᱜ ᱠᱟᱱᱟ᱾ ᱟᱨ ᱚᱱᱟ ᱩᱱᱠᱩ ᱡᱷᱚᱛᱚ ᱜᱮ ᱫᱤᱠᱩ, ᱦᱤᱱᱫᱩ ᱵᱚᱸᱜᱟ ᱠᱚ ᱵᱚᱸᱜᱟ ᱟᱠᱚ ᱠᱟᱱᱟ, ᱵᱚᱞᱤ ᱦᱩᱭᱩᱜ ᱠᱟᱱᱟ, ᱵᱚᱸᱜᱟ ᱟᱠᱚ ᱠᱟᱱᱟ ᱠᱚ, ᱚᱨᱠᱮᱥᱴᱟᱨ ᱦᱩᱭᱩᱜ ᱠᱟᱱᱟ᱾ ᱟᱨ ᱴᱟᱠᱟ ᱯᱚᱭᱥᱟ ᱩᱱᱠᱩ ᱟᱨ ᱞᱤᱥᱴ ᱨᱮ ᱡᱩᱫᱤ ᱯᱷᱚᱫᱽᱫᱚᱢ ᱧᱮᱞᱟ, ᱵᱚᱦᱚᱜ ᱞᱚᱞᱚ ᱜᱚᱫᱚᱜ ᱛᱟᱢᱟ᱾ ᱟᱵᱚ ᱫᱚ ᱵᱟᱵᱚᱱ ᱞᱟᱹᱭᱫᱟ᱾ ᱟᱵᱚ ᱱᱚᱝᱠᱟ ᱞᱮᱠᱷᱟᱱ ᱫᱚ ᱵᱟᱝ ᱜᱟᱱᱚᱜᱼᱟ᱾ ᱟᱫᱚ ᱱᱚᱝᱠᱟ ᱛᱮᱫᱚ ᱢᱟᱱᱮ ᱟᱵᱚ ᱫᱚ ᱱᱚᱣᱟ ᱡᱮ ᱵᱷᱮᱜᱽ ᱫᱷᱟᱹᱨᱤ ᱵᱮᱥᱤ ᱵᱚᱱ ᱢᱮᱱᱟᱜ ᱵᱚᱱᱟ, ᱵᱟᱝ, ᱵᱷᱮᱜᱽ ᱵᱷᱮᱨ ᱛᱮᱜᱮ ᱠᱤᱱᱛᱩ ᱱᱚᱣᱟ ᱫᱚ ᱮᱠᱫᱚᱢ ᱪᱟᱵᱟᱭᱮᱱᱟ᱾ ᱱᱚᱣᱟ ᱟᱹᱰᱤ ᱵᱚᱛᱚᱨᱟᱱ ᱡᱤᱱᱤᱥ ᱦᱤᱡᱩᱜ ᱠᱟᱱᱟ, ᱟᱹᱰᱤ ᱵᱚᱛᱚᱨᱟᱱ, ᱵᱚᱛᱚᱨᱟᱱ ᱟᱵᱚ ᱥᱟᱶᱛᱟ ᱥᱚᱢᱟᱡᱽ ᱟᱹᱰᱤ ᱵᱚᱛᱚᱨᱟᱱ ᱰᱟᱦᱟᱨ ᱥᱮᱫ ᱮ ᱢᱚᱦᱰᱟ ᱟᱠᱟᱫᱟ᱾ ᱟᱵᱚᱣᱟᱜ ᱫᱟᱭᱟ ᱢᱟᱭᱟ ᱚᱱᱟ ᱦᱚᱛᱮᱡ ᱛᱮ ᱵᱟᱹᱱᱩᱜ ᱛᱟᱵᱚᱱᱟ᱾ ᱟᱵᱚ ᱫᱚ ᱟᱵᱚᱣᱟᱜ ᱵᱚᱱ ᱵᱩᱡᱽ ᱮᱫᱟ ᱡᱮ ᱦᱚᱸᱜᱼᱚᱭ ᱡᱮ ᱵᱟᱹᱲᱤᱡ ᱠᱟᱹᱢᱤ, ᱱᱚᱣᱟ ᱵᱟᱹᱲᱤᱡ ᱠᱟᱹᱢᱤ ᱨᱮᱱᱟᱜ ᱚᱨᱥᱚᱝ ᱫᱚ ᱡᱷᱚᱛᱚ ᱦᱚᱲ ᱴᱷᱮᱱ ᱜᱮ ᱞᱟᱜᱟᱜ ᱫᱚ᱾ ᱮᱠᱟᱞ᱾ ᱟᱨ ᱫᱤᱫᱤ, ᱞᱟᱥᱴ ᱨᱮ ᱱᱤᱭᱟᱹ ᱤᱧ ᱠᱩᱞᱤ ᱢᱮᱭᱟ, ᱱᱩᱠᱩ ᱜᱚᱜᱚ ᱦᱚᱲ ᱤᱫᱤ ᱠᱟᱛᱮ ᱪᱮᱫ ᱮᱢ ᱢᱮᱱᱟ, ᱪᱮᱫ ᱥᱟᱸᱫᱮᱥ ᱮᱢ ᱮᱢᱟ ᱠᱚᱣᱟ ᱜᱚᱜᱚ ᱦᱚᱲ ᱠᱚ? ᱱᱚᱜᱼᱚᱭ ᱡᱮ ᱮᱴᱟᱜ ᱫᱷᱚᱨᱚᱢ ᱨᱮᱱ ᱵᱚᱸᱜᱟ ᱵᱩᱨᱩ ᱴᱷᱮᱱ ᱠᱚ ᱥᱮᱱ ᱠᱟᱛᱮ ᱠᱚ ᱛᱟᱵᱮᱨᱚᱜ ᱠᱟᱱᱟ, ᱰᱚᱵᱚᱜᱚᱜ ᱠᱟᱱᱟ ᱠᱚ, ᱡᱚᱦᱟᱨᱮᱜᱼᱟ ᱠᱚ, ᱥᱮ ᱱᱚᱜᱼᱚ ᱱᱚᱝᱠᱟ ᱠᱚ ᱟᱠᱚ ᱠᱚ ᱠᱩᱴᱟᱹᱢ ᱜᱚᱡ ᱦᱚᱪᱚᱜ ᱠᱟᱱᱟ, ᱥᱮ ᱟᱢ ᱦᱚᱸ ᱜᱚᱜᱚ ᱦᱚᱲ ᱠᱟᱱᱟᱢ, ᱟᱢ ᱦᱚᱸ ᱚᱱᱟ ᱫᱚᱞ ᱨᱮᱜᱮᱢ ᱯᱟᱲᱟᱜᱼᱟ᱾ ᱟᱫᱚ ᱱᱩᱠᱩ ᱤᱫᱤ ᱠᱟᱛᱮ ᱟᱢᱟᱜ ᱥᱟᱸᱫᱮᱥ ᱪᱮᱫ ᱠᱟᱱᱟ, ᱱᱚᱜᱼᱚ ᱱᱚᱣᱟ ᱠᱚ ᱵᱟᱧᱪᱟᱜ ᱤᱠᱟᱹᱛᱮ? ᱵᱟᱧᱪᱟᱜ ᱰᱟᱦᱟᱨ ᱫᱚ ᱦᱩᱭᱩᱜ ᱠᱟᱱᱟ ᱥᱤᱠᱷᱱᱟᱹᱛ ᱛᱮ ᱥᱤᱠᱷᱱᱟᱹᱛ ᱦᱩᱭᱩᱜᱼᱟ, ᱥᱩᱫᱷᱩ ᱚᱞᱚᱜ ᱯᱟᱲᱦᱟᱜ ᱥᱤᱠᱷᱱᱟᱹᱛ ᱛᱮᱫᱚ ᱵᱟᱝ᱾ ᱵᱟᱧᱪᱟᱜ ᱰᱟᱦᱟᱨ ᱫᱚ ᱚᱱᱟ ᱦᱩᱭᱩᱜ ᱠᱟᱱᱟ᱾ ᱟᱨ ᱱᱚᱣᱟ ᱫᱚ ᱡᱟᱸᱜᱮ ᱫᱟᱨᱟᱢ ᱨᱮᱫᱚ ᱢᱟᱱᱮ ᱮᱠᱟᱞ ᱜᱮ ᱱᱤᱡᱮ ᱱᱤᱡᱮ ᱛᱮᱜᱮ ᱮᱠᱫᱚᱢ ᱥᱚᱝᱜᱚᱴᱷᱚᱱ ᱞᱮᱠᱟᱛᱮ, ᱥᱚᱝᱜᱚᱴᱷᱚᱱ ᱛᱮᱭᱟᱨ ᱠᱟᱛᱮ ᱡᱟᱦᱟᱸᱭ ᱢᱟᱱᱮ ᱥᱚᱛ ᱟᱨ ᱥᱟᱦᱚᱥ, ᱱᱚᱝᱠᱟᱱ ᱜᱚᱜᱚ ᱦᱚᱲ ᱠᱚ ᱞᱟᱦᱟ ᱦᱤᱡᱩᱜ, ᱩᱱᱠᱩ ᱫᱚ MSc, BSc pass ᱵᱟᱝ ᱨᱮᱦᱚᱸ ᱜᱟᱱᱚᱜᱼᱟ, ᱩᱱᱠᱩ ᱫᱚ ᱵᱩᱡᱽ, ᱢᱟᱱᱮ ᱥᱟᱶᱛᱟ ᱠᱚ ᱵᱩᱡᱽ ᱢᱟ, ᱠᱮᱴᱮᱡ ᱢᱟ, ᱢᱟᱱᱚᱵᱤᱠᱚᱛᱟ ᱡᱟᱭᱜᱟ ᱛᱟᱦᱮᱱ ᱛᱟᱠᱚ ᱢᱟ, ᱚᱱᱠᱟᱱ ᱥᱚᱝᱜᱚᱴᱷᱚᱱ ᱱᱤᱛᱚᱜ ᱫᱚ ᱞᱟᱹᱠᱛᱤ ᱢᱮᱱᱟᱜᱼᱟ, ᱡᱮ ᱮᱠᱫᱚᱢ ᱜᱮ ᱱᱤᱡᱮ ᱛᱮᱠᱚ ᱯᱚᱨᱤᱪᱟᱞᱚᱱᱟᱭᱟᱠᱚ ᱠᱩᱲᱤ ᱦᱚᱯᱚᱱ ᱡᱟᱦᱟᱸ ᱥᱚᱝᱜᱚᱴᱷᱚᱱ ᱠᱚ, ᱩᱱᱠᱩ ᱯᱨᱚᱥᱟᱥᱚᱱ ᱴᱷᱮᱱ ᱠᱚ ᱫᱟᱨᱚᱥᱛᱷᱚᱜᱼᱟ, ᱡᱩᱫᱤ ᱡᱟᱦᱟᱸ ᱡᱟᱦᱟᱸ ᱠᱚᱨᱮ ᱜᱷᱚᱴᱚᱱᱟ ᱦᱩᱭᱩᱜ ᱠᱟᱱᱟ, ᱩᱱᱠᱩ ᱠᱚ ᱞᱟᱦᱟ ᱪᱟᱞᱟᱜᱼᱟ᱾ ᱤᱧᱟᱹᱜ ᱱᱚᱣᱟ ᱫᱚ ᱤᱧᱟᱹᱜ, ᱢᱟᱱᱮ, ᱤᱧᱟᱹᱜ ᱫᱤᱥ ᱦᱩᱫᱤᱥ ᱛᱮ ᱟᱨᱠᱤ, ᱤᱧᱟᱹᱜ ᱵᱮᱠᱛᱤᱜᱚᱛᱚ ᱫᱤᱥ ᱦᱩᱫᱤᱥ ᱛᱮ ᱚᱱᱠᱟᱧ ᱢᱚᱱᱮᱭᱟ᱾ ᱱᱩᱠᱩ ᱠᱤᱱᱛᱩ ᱞᱟᱜᱟᱣ ᱟᱠᱚ ᱱᱚᱣᱟ, ᱱᱤᱛᱚᱜ ᱫᱚ ᱱᱩᱠᱩ ᱟᱸᱫᱳᱲ ᱞᱟᱜᱟᱣ ᱟᱠᱚᱣᱟ᱾ ᱥᱩᱫᱷᱩ ᱫᱚ ᱚᱸᱰᱮ ᱫᱚ ᱥᱩᱫᱷᱩ ᱜᱚᱜᱚ ᱦᱚᱲ ᱜᱮᱠᱚ ᱛᱟᱦᱮᱱᱟ᱾ ᱦᱮᱸ᱾ ᱮᱠᱟᱞ, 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 ᱮᱠᱟᱞ᱾ ᱥᱩᱫᱷᱩ ᱜᱚᱜᱚ ᱦᱚᱲ ᱜᱮᱠᱚ ᱛᱟᱦᱮᱱᱟ ᱚᱸᱰᱮ ᱫᱚ, ᱡᱮᱢᱚᱱ ᱢᱟᱱᱮ ᱮᱴᱟᱜ ᱠᱚᱫᱚ ᱚᱸᱰᱮ ᱫᱚ ᱵᱟᱠᱚ ᱛᱟᱦᱮᱱᱟ, ᱮᱴᱟᱜ ᱫᱚ ᱠᱳᱱᱳ, ᱟᱨ ᱩᱱᱠᱩ ᱜᱚᱜᱚ ᱦᱚᱲ ᱠᱚ ᱦᱩᱭᱩᱜ ᱢᱟ ᱡᱮ ᱥᱚᱢᱟᱡᱽ ᱥᱟᱶᱛᱟ ᱠᱚ ᱠᱩᱥᱤᱭᱟᱜ ᱢᱟ, ᱢᱟᱹᱱᱢᱤ ᱪᱮᱛᱟᱱ ᱨᱮ ᱫᱟᱭᱟ ᱫᱩᱞᱟᱹᱲ ᱛᱟᱦᱮᱱ ᱛᱟᱠᱚ ᱢᱟ, ᱡᱮ ᱤᱧᱟᱹᱜ ᱫᱚ, ᱤᱧᱤᱡ ᱫᱚ ᱩᱱᱤ ᱫᱚ ᱵᱟᱝ ᱠᱟᱱᱟᱭ ᱛᱚ, ᱤᱧᱟᱹᱜ ᱩᱱᱤ ᱚᱱᱠᱟᱜ ᱠᱟᱱᱟᱭ ᱛᱚ, ᱤᱧᱟᱹᱜ ᱫᱚ ᱪᱮᱫ ᱪᱤᱠᱟᱹᱜ ᱠᱟᱱᱟ, ᱚᱱᱠᱟ ᱫᱚ ᱵᱟᱝ᱾ ᱟᱵᱚ ᱫᱚ ᱫᱷᱟᱹᱨᱛᱤ ᱨᱮ ᱵᱟᱹᱨᱥᱤᱧ ᱡᱚᱱᱢᱚ ᱦᱮᱡ ᱟᱠᱟᱱᱟ ᱟᱹᱨᱥᱤ ᱞᱮᱠᱟ᱾ ᱟᱵᱚᱣᱟᱜ ᱫᱚ ᱠᱟᱱᱛᱮ ᱢᱟᱹᱱᱢᱤ, ᱮᱴᱟᱜ ᱢᱟᱹᱱᱢᱤ ᱟᱢ ᱫᱚ ᱟᱞᱚᱢ ᱠᱷᱚᱛᱤ ᱛᱟᱭᱟ, ᱥᱮ ᱠᱤᱝᱵᱟ ᱡᱟᱦᱟᱸᱭ ᱠᱚ ᱠᱷᱚᱛᱤ ᱛᱟᱭᱟ, ᱚᱱᱟ ᱴᱮᱠᱟᱣ ᱫᱟᱨᱟᱢ, ᱵᱟᱹᱲᱤᱡ ᱠᱟᱹᱢᱤ ᱴᱮᱠᱟᱣ ᱫᱟᱨᱟᱢ ᱨᱮ ᱞᱟᱦᱟ ᱦᱤᱡᱩᱜ ᱦᱩᱭᱩᱜᱼᱟ, ᱚᱱᱟ ᱜᱚᱜᱚ ᱦᱚᱲ ᱠᱚ ᱞᱟᱦᱟ ᱦᱤᱡᱩᱜ ᱦᱩᱭᱩᱜ ᱛᱟᱠᱚᱣᱟ᱾ ᱮᱠᱟᱞ, ᱮᱠᱟᱞ, ᱮᱠᱟᱞ᱾ ᱟᱹᱰᱤ, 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 ᱟᱹᱰᱤ ᱥᱟᱨᱦᱟᱣ ᱫᱤᱫᱤ, ᱱᱚᱣᱟ ᱫᱟ ᱦᱩᱞ ᱱᱤᱭᱩᱡᱽ ᱨᱮ ᱩᱱ ᱜᱷᱟᱹᱲᱤᱡ ᱚᱠᱛᱚ ᱮᱢ ᱠᱷᱟᱹᱛᱤᱨ ᱛᱮ᱾ ᱢᱟ ᱮᱱᱠᱷᱟᱱ ᱱᱤᱛ ᱞᱮᱠᱟ ᱫᱚ ᱡᱚᱦᱟᱨ ᱜᱮ᱾